ᱦᱮᱞᱳ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ ᱜᱚᱝᱠᱮ, ᱡᱚᱦᱟᱨ ᱜᱮ᱾ ᱟᱹᱞᱤᱧ ᱵᱷᱟᱜᱽᱢᱟᱛ ᱢᱩᱨᱢᱩ, ᱟᱹᱛᱩ ᱪᱟᱹᱴᱟᱹᱱᱤ ᱫᱟᱜ, ᱯᱳᱥᱴ ᱚᱯᱷᱤᱥ ᱵᱷᱟᱜᱟᱵᱟᱱᱫᱤ, ᱛᱷᱟᱱᱟ ᱰᱩᱢᱵᱩᱨᱤᱭᱟᱹ, ᱯᱩᱨᱵᱤ ᱥᱤᱝᱵᱷᱩᱢ, ᱡᱷᱟᱲᱠᱷᱚᱸᱰ ᱥᱮᱫ ᱠᱷᱚᱱ ᱞᱤᱧ ᱢᱮᱱᱮᱫ ᱛᱟᱵᱚᱱᱟ᱾ ᱟᱪᱪᱷᱟ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱹᱵᱤᱱ ᱫᱚ ᱱᱟᱦᱟᱜ ᱫᱟ ᱦᱩᱞ ᱱᱤᱭᱩᱡᱽ ᱪᱮᱱᱮᱞ ᱪᱟᱞᱟᱣᱤᱭᱟᱹ ᱫᱮᱵᱚᱫᱟᱥ ᱥᱚᱨᱮᱱ ᱜᱚᱝᱠᱮ ᱜᱮ ᱥᱮ? ᱫᱮᱵᱫᱟᱥ ᱥᱚᱨᱮᱱ, ᱦᱮᱸ, ᱦᱮᱸ᱾ ᱦᱮᱸ, ᱡᱚᱦᱟᱨ ᱜᱮ ᱜᱚᱝᱠᱮ᱾ ᱟᱫᱚ ᱜᱚᱝᱠᱮ, ᱱᱚᱜᱼᱚᱭ ᱡᱟᱦᱟᱸ ᱫᱚ ᱟᱹᱵᱤᱱ ᱥᱟᱶᱛᱮ ᱞᱤᱴᱟᱹ ᱜᱚᱸᱥᱟᱭ ᱚᱯᱮᱨᱟ ᱦᱟᱜ ᱡᱟᱦᱟᱸ ᱛᱚᱲᱡᱷᱚᱲ, ᱡᱷᱚᱜᱽᱲᱟ ᱡᱷᱟᱹᱱᱴᱤ ᱠᱷᱚᱵᱚᱨ ᱠᱚ ᱦᱟᱸᱜ ᱥᱳᱥᱟᱞ ᱢᱤᱰᱤᱭᱟ ᱨᱮ ᱯᱟᱥᱱᱟᱜ ᱠᱟᱱ ᱛᱟᱵᱚᱱᱟ᱾ ᱦᱳᱭ, ᱦᱳᱭ, ᱧᱮᱞᱚᱜ ᱠᱟᱱᱟ᱾ ᱟᱨ ᱡᱟᱦᱟᱸ ᱫᱚ ᱞᱤᱴᱟᱹ ᱜᱚᱸᱥᱟᱭ ᱚᱯᱮᱨᱟ ᱨᱤᱱᱤᱡ ᱞᱚᱠᱷᱢᱚᱬ ᱦᱮᱢᱵᱨᱚᱢ ᱛᱟᱹᱠᱤᱱ ᱦᱚᱸ ᱵᱟᱨ ᱯᱮ ᱠᱟᱛᱷᱟ ᱪᱮᱱᱮᱞ ᱨᱮᱠᱤᱱ ᱢᱮᱱ ᱵᱟᱲᱟᱭᱮᱫ ᱛᱟᱵᱚᱱᱟ, ᱟᱨ ᱚᱱᱛᱮᱱᱟᱜ ᱠᱟᱛᱷᱟ ᱠᱚᱦᱚᱸ ᱟᱸᱡᱚᱢᱚᱜ ᱠᱟᱱ ᱜᱮᱭᱟ᱾ ᱟᱫᱚ ᱡᱟᱦᱟᱸ ᱚᱯᱷ ᱠᱮᱢᱮᱨᱟ ᱨᱮ ᱟᱨ ᱫᱟᱱᱟᱝ ᱨᱮᱱᱟᱝ ᱠᱟᱛᱷᱟ, ᱧᱩᱛ ᱚᱲᱟᱜ ᱨᱮᱱᱟᱜ ᱠᱟᱛᱷᱟ ᱢᱟ ᱱᱟᱦᱟᱜ ᱵᱟᱞᱮ ᱢᱮᱱ ᱫᱟᱲᱮᱭᱟᱜ ᱠᱟᱱ ᱛᱟᱵᱚᱱᱟ᱾ ᱟᱨ ᱡᱟᱦᱟᱸ ᱦᱩᱭ ᱟᱠᱟᱱᱟ, ᱦᱩᱭ ᱛᱮᱵᱟᱜ ᱜᱚᱫ ᱟᱠᱟᱱᱟ ᱱᱟᱦᱟᱜ ᱟᱨ ᱯᱟᱨᱚᱢ ᱜᱚᱫ ᱟᱠᱟᱱᱟ᱾ ᱟᱫᱚ ᱱᱚᱜᱼᱚᱭ ᱡᱮ ᱟᱹᱰᱤ ᱞᱮᱠᱟᱱ ᱠᱟᱛᱷᱟ ᱚᱰᱚᱠᱚᱜ ᱠᱟᱱᱟ, ᱨᱟᱠᱟᱵ ᱠᱟᱱ ᱛᱟᱵᱚᱱᱟ, ᱡᱟᱦᱟᱸ ᱤᱠᱟᱹ ᱠᱚᱭ ᱨᱮᱱᱟᱜ, ᱞᱤᱴᱟᱹ ᱜᱚᱸᱥᱟᱭ ᱤᱠᱟᱹᱭ ᱠᱷᱚᱡᱚᱜ ᱢᱟ, ᱤᱠᱟᱹ ᱵᱚ ᱠᱚᱭ ᱦᱚᱪᱚᱭᱮᱭᱟ, ᱟᱨ ᱚᱱᱠᱟᱱᱟᱜ ᱠᱟᱛᱷᱟ ᱱᱟᱜ ᱨᱟᱠᱟᱵ ᱠᱟᱱ ᱛᱟᱵᱚᱱᱟ᱾ ᱟᱨ ᱱᱚᱛᱮ ᱠᱷᱚᱱ ᱦᱟᱸᱜ ᱡᱟᱦᱟᱸ ᱛᱤᱱᱟᱹᱜ ᱠᱟᱛᱷᱟ ᱧᱮᱧᱟᱢᱚᱜ ᱠᱟᱱᱟ ᱪᱮ ᱟᱸᱡᱚᱢᱚᱜ ᱠᱟᱱᱟ ᱥᱳᱥᱟᱞ ᱢᱤᱰᱤᱭᱟ ᱨᱮ, ᱟᱫᱚ ᱱᱤᱛᱚᱜ ᱪᱮᱫ ᱵᱚ ᱪᱮᱠᱟ ᱞᱮᱠᱷᱟᱱ ᱱᱟᱯᱟᱭᱚᱜ ᱛᱟᱵᱚᱱᱟ, ᱚᱱᱟᱜᱮ ᱢᱟᱥᱮ ᱟᱹᱵᱤᱱ ᱴᱷᱮᱱ ᱠᱩᱠᱞᱤ ᱞᱤᱧ ᱫᱚᱦᱚ ᱠᱮᱜᱼᱟ᱾ ᱧᱮᱞ ᱢᱮ ᱜᱚᱝᱠᱮ, ᱱᱮ ᱦᱚᱲ ᱫᱚ ᱫᱟᱞ ᱡᱚᱢ ᱦᱩᱭ ᱠᱟᱱᱟ, ᱦᱮᱸ᱾ ᱟᱪᱪᱷᱟ᱾ ᱟᱨ ᱮᱡ ᱮ ᱨᱤᱯᱳᱨᱴᱟᱨ, ᱮᱢᱱᱤ ᱦᱚᱸᱛᱚ ᱵᱟᱝ ᱡᱮ ᱤᱧ ᱫᱚ ᱚᱸᱰᱮ ᱧᱩ ᱠᱟᱛᱮᱧ ᱪᱟᱞᱟᱣ ᱞᱮᱱᱟ ᱥᱮ ᱧᱮᱧᱮᱞᱤᱭᱟᱹ ᱠᱟᱹᱱᱟᱹᱧ, ᱩᱱᱠᱩ ᱠᱚ ᱥᱟᱶ ᱡᱟᱦᱟᱱᱟᱜ ᱤᱧ ᱪᱷᱮᱲᱠᱷᱟᱱᱤᱭᱮᱫᱟ, ᱱᱚᱝᱠᱟ ᱛᱚ ᱟᱨ ᱵᱟᱝ ᱠᱟᱱᱟ᱾ ᱦᱳᱭ, ᱦᱳᱭ᱾ ᱟᱵᱚ ᱵᱚᱱ ᱧᱮᱞ ᱟᱠᱟᱫᱟ ᱡᱮ ᱚᱱ ᱠᱮᱢᱮᱨᱟ ᱪᱮᱫ ᱦᱩᱭ ᱠᱟᱱᱟ, ᱦᱮᱸ᱾ ᱚᱱ ᱠᱮᱢᱮᱨᱟ ᱨᱮᱜᱮ ᱛᱚ ᱟᱵᱚ ᱵᱚᱱ ᱟᱱᱫᱟᱡᱟ ᱵᱚᱱ ᱞᱟᱜᱟᱣ ᱫᱟᱲᱮᱭᱟᱜ ᱠᱟᱱᱟ ᱡᱮ ᱛᱤᱱᱟᱹᱜ ᱜᱟᱱ ᱪᱮᱫ ᱦᱩᱭ ᱫᱟᱲᱮᱭᱟᱜᱼᱟ ᱚᱯᱷ ᱠᱮᱢᱮᱨᱟ᱾ ᱦᱳᱭ, ᱦᱳᱭ᱾ ᱦᱮᱸ, ᱚᱱ ᱠᱮᱢᱮᱨᱟ ᱡᱩᱫᱤ ᱚᱱᱠᱟ ᱪᱷᱤᱱᱟ ᱡᱷᱟᱯᱴᱤ ᱦᱩᱭᱩᱜᱼᱟ, ᱤᱧ ᱛᱷᱨᱮᱰ ᱮᱢ ᱦᱩᱭᱩᱜᱼᱟ, ᱦᱮᱸ, ᱤᱧ ᱪᱮᱛᱟᱱ ᱨᱮᱜᱮ ᱟᱨᱚ, ᱠᱩᱠᱞᱤ ᱪᱮᱛᱟᱱ ᱨᱮᱜᱮ ᱟᱨᱚ ᱠᱩᱠᱞᱤ ᱨᱟᱠᱟᱵᱼᱟ᱾ ᱟᱨ ᱡᱟᱦᱟᱸᱭ ᱟᱵᱚ ᱵᱚᱱ ᱵᱟᱲᱟᱭᱟ, ᱥᱚᱵᱷᱚ ᱦᱚᱲ ᱠᱟᱱᱟ ᱵᱚᱱ, ᱦᱮᱸ ᱵᱟᱝ? ᱡᱮ ᱨᱤᱯᱳᱨᱴᱟᱨ ᱠᱚᱫᱚ ᱟᱭᱢᱟ ᱜᱮᱠᱚ ᱠᱩᱞᱤᱭᱟ, ᱟᱭᱢᱟ ᱦᱟᱨᱰ ᱦᱟᱨᱰ ᱦᱚᱸᱠᱚ ᱠᱩᱞᱤ ᱢᱮᱭᱟ, ᱦᱮᱸ? ᱦᱳᱭ, ᱦᱳᱭ᱾ ᱟᱢ ᱨᱟᱸᱜᱟᱣ ᱦᱚᱪᱚᱜ ᱞᱟᱹᱜᱤᱫ ᱦᱚᱸᱠᱚ ᱠᱩᱞᱤ ᱢᱮᱭᱟ᱾ ᱦᱮᱸ, ᱟᱨ ᱡᱩᱫᱤ ᱟᱢ ᱨᱟᱸᱜᱟᱣ ᱦᱚᱪᱚᱜ ᱞᱟᱹᱜᱤᱫ ᱵᱟᱭ ᱠᱩᱞᱤ ᱢᱮᱭᱟ, ᱟᱢ ᱨᱟᱹᱥᱠᱟᱹ, ᱛᱟᱦᱞᱮ ᱛᱚ ᱩᱱᱤ ᱢᱟ ᱫᱟᱞᱟᱞᱮ ᱦᱩᱭᱮᱱ, ᱯᱨᱚᱪᱟᱨᱮ ᱦᱩᱭᱮᱱ᱾ ᱦᱳᱭ, ᱦᱳᱭ᱾ ᱢᱟᱱᱮ ᱱᱤᱛ ᱦᱟᱸᱜ ᱡᱟᱦᱟᱸ ᱠᱚ ᱢᱮᱱᱫᱟ ᱜᱚᱫᱤ ᱢᱤᱰᱤᱭᱟ ᱞᱮᱠᱟ, ᱱᱚᱝᱠᱟᱱᱟᱜ ᱵᱟᱛ ᱠᱚ ᱦᱩᱭᱮᱱ᱾ ᱦᱳᱭ, ᱦᱳᱭ᱾ ᱱᱚᱝᱠᱟᱱᱟᱜ ᱢᱟ ᱦᱟᱸᱜ ᱵᱟᱝ ᱜᱮ, ᱤᱧ ᱢᱟ ᱦᱟᱸᱜ ᱟᱨ ᱡᱟᱦᱟᱸᱭ ᱢᱟᱱ ᱛᱟᱦᱟᱸᱭ ᱢᱟ ᱵᱟᱹᱧ ᱠᱩᱞᱤ ᱟᱠᱟᱫ ᱠᱚ, ᱦᱮᱸ ᱵᱟᱝ? ᱦᱳᱭ, ᱦᱳᱭ, ᱡᱮ ᱦᱳᱭ᱾ ᱚᱯᱮᱨᱟ ᱨᱮᱱ ᱦᱚᱸ ᱡᱟᱦᱟᱸᱭ ᱢᱟᱱ ᱛᱟᱦᱟᱸᱭᱮᱢ ᱠᱩᱞᱤ ᱠᱮᱫᱮᱭᱟ ᱪᱮᱫᱟᱜ ᱱᱩᱭ ᱫᱚ, ᱦᱮᱸ? ᱞᱚᱠᱷᱚᱱ ᱜᱚᱢᱠᱮ ᱜᱮᱛᱚ ᱚᱱᱟᱭ ᱢᱮᱱ ᱫᱟᱲᱮᱭᱟᱜ ᱠᱮᱭᱟ ᱡᱮ ᱪᱮᱫᱟᱜ ᱮᱢ ᱠᱩᱞᱤ ᱠᱮᱫᱮᱭᱟ? ᱤᱧ ᱠᱟᱹᱱᱟᱹᱧ ᱱᱚᱣᱟ ᱚᱯᱮᱨᱟ ᱨᱮᱱ, ᱱᱩᱭ ᱠᱟᱹᱱᱟᱹᱧ, ᱪᱟᱪᱟᱞᱟᱣᱤᱡ ᱤᱧ ᱠᱟᱹᱱᱟᱹᱧ᱾ ᱦᱳᱭ, ᱦᱳᱭ, ᱦᱮᱸ? ᱦᱳᱭ᱾ ᱪᱮᱫᱟᱜ ᱮᱢ ᱠᱩᱞᱤ ᱠᱮᱫᱮᱭᱟ? ᱤᱧ ᱢᱟ ᱦᱟᱸᱜ ᱵᱟᱹᱧ ᱠᱩᱞᱤ ᱠᱟᱫᱮ᱾ ᱟᱫᱚ ᱦᱳᱭ, ᱤᱧᱟᱹᱜ ᱜᱟᱹᱞᱛᱤ, ᱜᱚᱢᱠᱮ, ᱟᱢ ᱠᱤᱢ ᱧᱮᱞ ᱧᱟᱢᱮᱜᱼᱟ? ᱢᱮᱱᱫᱟᱹᱧ, ᱤᱧᱟᱹᱜ ᱜᱟᱹᱞᱛᱤ ᱠᱤ ᱟᱢ ᱦᱟᱸᱜ ᱮᱢ ᱧᱮᱞ ᱧᱟᱢᱮᱜᱼᱟ ᱡᱮ ᱚᱸᱰᱮ ᱱᱩᱭᱟᱜ ᱜᱟᱹᱞᱛᱤ ᱠᱟᱱ ᱛᱟᱭᱟ? ᱦᱳᱭ, ᱚᱱᱟ ᱢᱟ ᱱᱟᱦᱟᱜ ᱟᱹᱞᱤᱧ ᱦᱚᱸ ᱵᱟᱹᱞᱤᱧ ᱢᱮᱱᱮᱜᱼᱟ ᱡᱮ ᱟᱹᱵᱤᱱᱟᱜ ᱜᱟᱹᱞᱛᱤ ᱠᱟᱱᱟ ᱪᱮ ᱦᱟᱹᱱᱤ ᱞᱤᱴᱟᱹ ᱜᱚᱸᱥᱟᱭ ᱡᱟᱦᱟᱸ ᱚᱯᱮᱨᱟ ᱦᱟᱜ ᱜᱟᱹᱞᱛᱤ ᱠᱟᱱᱟ᱾ ᱟᱫᱚ ᱚᱱᱟ ᱫᱚ ᱦᱟᱸᱜ ᱟᱹᱞᱤᱧᱟᱜ ᱢᱮᱱ ᱫᱚ ᱟᱠᱷᱲᱟ ᱛᱟᱞᱟᱨᱮ ᱟᱹᱵᱤᱱ ᱵᱚ ᱥᱟᱢᱠᱟ ᱥᱟᱹᱴᱤ ᱵᱤᱱᱟ, ᱛᱚᱵᱮ ᱮᱱᱟ ᱦᱟᱸᱜ ᱥᱟᱹᱨᱤᱭᱟᱜ ᱢᱟ ᱱᱟᱦᱟᱜ ᱧᱮᱧᱟᱢᱚᱜᱼᱟ ᱱᱟᱦᱟᱜ ᱞᱤᱧ ᱢᱮᱱᱟ᱾ ᱦᱳᱭ᱾ ᱟᱫᱚ ᱦᱳᱭ, ᱱᱚᱜᱼᱚᱭ ᱡᱟᱦᱟᱸ ᱚᱯᱷ ᱠᱮᱢᱮᱨᱟ ᱨᱮ ᱦᱩᱭ ᱟᱠᱟᱱ, ᱚᱱᱟ ᱢᱟ ᱱᱟᱦᱟᱜ ᱵᱟᱞᱮ ᱢᱮᱱ ᱫᱟᱲᱮᱭᱟᱜ ᱠᱟᱱᱟ᱾ ᱟᱨ ᱟᱹᱠᱤᱱ ᱡᱚᱠᱷᱚᱱ ᱡᱟᱦᱟᱸ ᱠᱟᱛᱷᱟ ᱠᱤᱱ ᱨᱚᱲ ᱨᱟᱠᱟᱵ, ᱦᱳᱭ, ᱡᱟᱦᱟᱸᱭ ᱜᱮ ᱱᱟᱦᱟᱜ ᱯᱷᱳᱱ ᱠᱟᱛᱮ ᱟᱨ ᱵᱟᱝᱠᱷᱟᱱ ᱱᱚᱝᱠᱟ ᱜᱮ ᱵᱷᱤᱰᱤᱭᱳ ᱢᱟᱫᱽᱫᱷᱚᱢ ᱛᱮ ᱡᱟᱦᱟᱸ ᱠᱷᱚᱵᱚᱨ ᱱᱟᱦᱟᱜ ᱵᱚ ᱧᱮᱞᱮᱜᱼᱟ ᱪᱮ ᱵᱚ ᱟᱸᱡᱚᱢᱮᱜᱼᱟ, ᱟᱫᱚ ᱚᱱᱟ ᱛᱟᱞᱟ ᱛᱮᱢᱟ ᱱᱟᱦᱟᱜ ᱟᱠᱚ ᱢᱟᱠᱚ ᱢᱮᱱᱮᱜᱼᱟ, ᱫᱟᱞ ᱫᱚ ᱵᱟᱞᱮ ᱫᱟᱞ ᱟᱠᱟᱫᱮᱭᱟ ᱱᱟᱦᱟᱜ, ᱱᱚᱣᱟ ᱠᱟᱛᱷᱟ ᱠᱚ ᱢᱮᱱᱮᱫ ᱛᱟᱵᱚᱱᱟ᱾ ᱟᱨ ᱟᱹᱵᱤᱱ ᱱᱟᱦᱟᱜ ᱵᱤᱱ ᱢᱮᱱᱮᱜᱼᱟ, ᱵᱟᱝᱟ, ᱫᱟᱞ ᱟᱠᱟᱫ ᱞᱤᱧᱟ ᱠᱚ, ᱟᱹᱞᱤᱧ ᱥᱟᱶᱛᱮ ᱡᱟᱦᱟᱸ ᱠᱮᱢᱨᱟᱢᱮᱱ ᱛᱟᱦᱮᱸ ᱠᱟᱱᱟᱭ, ᱩᱱᱤ ᱦᱚᱸᱠᱚ ᱫᱟᱞ ᱟᱠᱟᱫᱮᱭᱟ ᱢᱮᱱᱛᱮ ᱱᱟᱦᱟᱜ ᱱᱚᱣᱟ ᱠᱟᱛᱷᱟ ᱟᱸᱡᱚᱢᱚᱜ ᱠᱟᱱᱟ᱾ ᱦᱮᱸ, ᱱᱚᱣᱟ ᱫᱚ ᱥᱟᱹᱨᱤ ᱠᱟᱛᱷᱟ ᱜᱮ ᱟᱸᱡᱚᱢᱚᱜ ᱠᱟᱱᱟ ᱡᱮ ᱦᱳᱭ, ᱤᱧ ᱯᱟᱦᱴᱟ ᱥᱮᱫ ᱠᱷᱚᱱᱟᱜ ᱡᱟᱦᱟᱸ ᱞᱟᱹᱭᱚᱜ ᱠᱟᱱᱟ, ᱚᱱᱟ ᱫᱚ ᱥᱟᱹᱨᱤ ᱜᱮᱭᱟ᱾ ᱟᱪᱪᱷᱟ, ᱦᱳᱭ ᱛᱚ᱾ ᱱᱤᱛ ᱦᱚᱸ ᱚᱱᱟ ᱡᱟᱭᱜᱟ ᱨᱮ ᱤᱧ ᱜᱮ ᱢᱤᱱᱟᱹᱧᱟ᱾ ᱢᱮᱱᱠᱷᱟᱱ ᱩᱱᱠᱩᱣᱟᱜ ᱠᱟᱛᱷᱟ ᱫᱚ ᱱᱤᱭᱟᱹ ᱨᱮᱜᱮ ᱤᱧᱤᱧ ᱠᱷᱟᱨᱤᱡᱮᱫ ᱛᱟᱠᱚᱣᱟ ᱡᱮ ᱩᱱᱠᱩ ᱡᱟᱛᱨᱟ ᱩᱫᱩᱜ ᱦᱚᱲ ᱥᱮ ᱱᱟᱴᱚᱠ ᱩᱫᱩᱜ ᱦᱚᱲ ᱠᱟᱱᱟ ᱠᱚ, ᱩᱱᱠᱩ ᱱᱟᱴᱚᱠ ᱮᱫᱟ ᱠᱚ ᱱᱤᱛ ᱦᱚᱸ᱾ ᱦᱳᱭ, ᱦᱳᱭ᱾ ᱱᱤᱛ ᱦᱚᱸ ᱟᱠᱚᱣᱟᱜ ᱜᱟᱹᱞᱛᱤ ᱵᱟᱝ ᱠᱚ ᱥᱤᱠᱟᱹᱨᱮᱜᱼᱟ ᱠᱚ ᱡᱮ ᱟᱞᱮ ᱚᱱ ᱠᱮᱢᱨᱟ ᱡᱩᱫᱤ ᱱᱚᱝᱠᱟ ᱩᱱᱤ ᱥᱟᱝ ᱞᱮ, ᱮᱴᱟᱜ ᱦᱚᱲᱟᱜ ᱫᱚ ᱚᱸᱰᱮ ᱤᱱᱴᱟᱨᱯᱷᱮᱭᱟᱨ ᱨᱮᱱᱟᱜ ᱟᱢ ᱵᱩᱡᱽ ᱛᱟᱵᱚᱱ ᱢᱮ ᱜᱚᱢᱠᱮ, ᱪᱮᱫ ᱞᱟᱹᱠᱛᱤ ᱛᱟᱦᱮᱸ ᱠᱟᱱᱟ? ᱦᱳᱭ, ᱦᱳᱭ, ᱦᱳᱭ᱾ ᱮᱴᱟᱜ ᱦᱚᱲᱟᱜ ᱤᱱᱴᱟᱨᱯᱷᱮᱭᱟᱨ ᱨᱮᱱᱟᱜ ᱡᱟᱦᱟᱱᱟᱜ ᱞᱟᱹᱠᱛᱤ ᱛᱟᱦᱮᱸ ᱠᱟᱱᱟ ᱠᱤ? ᱤᱧ ᱞᱚᱠᱷᱚᱱ ᱜᱚᱢᱠᱮ ᱥᱟᱝᱛᱮ ᱦᱚᱭᱛᱳ ᱩᱱᱤ ᱦᱚᱸ ᱠᱟᱛᱷᱟ ᱦᱩᱭ ᱫᱟᱲᱮᱭᱟᱜ ᱠᱮᱜᱮᱭᱟ, ᱟᱨ ᱵᱟᱠᱷᱟᱱ ᱩᱱᱤ ᱮᱵᱷᱚᱭᱮᱰ ᱫᱟᱲᱮᱭᱟᱜ ᱠᱮᱭᱟ ᱡᱮ ᱨᱤᱯᱳᱨᱴᱟᱨ ᱜᱚᱢᱠᱮ ᱤᱧ ᱵᱟᱹᱧ ᱵᱟᱲᱟᱭᱟ ᱱᱚᱣᱟ ᱱᱚᱰᱮ, ᱟᱨ ᱚᱱᱟ ᱦᱚᱸᱭ ᱢᱮᱱ ᱠᱟᱫ ᱜᱮᱭᱟ ᱡᱮ ᱤᱧ ᱵᱟᱹᱧ ᱵᱟᱲᱟᱭᱟ᱾ ᱟᱨ ᱱᱚᱣᱟ ᱫᱚ ᱥᱟᱵᱷᱟᱵᱤᱠ ᱠᱟᱱᱟ, ᱦᱮᱸ ᱵᱟᱝ? ᱦᱳᱭ, ᱦᱳᱭ᱾ ᱟᱡ ᱩᱲᱤᱥᱥᱟ ᱠᱷᱚᱱ ᱦᱮᱡ ᱠᱟᱛᱮ ᱵᱮᱝᱜᱚᱞ ᱨᱮ ᱛᱤᱥ ᱮᱠᱡᱟᱢ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱢᱟ ᱜᱟᱹᱞᱛᱤ ᱢᱟ ᱱᱩᱠᱩᱣᱟᱜ ᱠᱟᱱ ᱜᱮ, ᱦᱮᱸ ᱵᱟᱝ? ᱦᱳᱭ, ᱦᱳᱭ, ᱦᱳᱭ᱾ ᱡᱟᱦᱟᱸᱭ ᱠᱚ ᱦᱚᱦᱚ ᱟᱠᱟᱫ ᱠᱚ, ᱱᱚᱣᱟ ᱢᱟ ᱵᱟᱲᱟᱭᱚᱜ ᱠᱟᱱ ᱜᱮ᱾ ᱦᱳᱭ, ᱟᱫᱚ ᱦᱳᱭ᱾ ᱟᱡ ᱮ ᱢᱤᱫ ᱠᱟᱛᱷᱟᱭ ᱢᱮᱱ ᱠᱮᱜᱮᱭᱟ ᱡᱮ ᱜᱚᱢᱠᱮ ᱱᱚᱣᱟ ᱢᱟ ᱦᱟᱸᱜ ᱜᱟᱹᱞᱛᱤ ᱦᱩᱭ ᱠᱟᱱ ᱜᱮ, ᱦᱩᱭ ᱯᱟᱨᱚᱢ ᱮᱱᱟ, ᱟᱫᱚ ᱵᱚᱱ ᱪᱤᱠᱟᱭᱟ? ᱦᱮᱸ, ᱚᱱᱟ ᱞᱟᱹᱜᱤᱫ ᱛᱮ ᱟᱞᱮ ᱤᱠᱟᱹ ᱞᱮ ᱠᱷᱚᱡᱚᱜ ᱠᱟᱱᱟ᱾ ᱦᱳᱭ, ᱦᱳᱭ᱾ ᱵᱟᱝ, ᱚᱱᱟ ᱢᱟ, ᱦᱳᱭ, ᱚᱸᱰᱮ ᱢᱟ ᱟᱹᱠᱤᱱ ᱢᱟ ᱱᱟᱦᱟᱜ ᱵᱷᱤᱰᱤᱭᱳ ᱨᱮ ᱦᱟᱸᱜ ᱧᱮᱞ ᱟᱠᱟᱱᱟ, ᱚᱱᱟ ᱫᱚᱠᱤᱱ ᱦᱮᱸ ᱥᱤᱠᱟᱹᱨᱚᱜ ᱠᱟᱱ ᱜᱮᱭᱟ ᱡᱮ ᱱᱚᱣᱟ ᱫᱚ ᱵᱟᱹᱞᱤᱧ ᱵᱟᱲᱟᱭ ᱛᱟᱦᱮᱸᱫ, ᱱᱚᱣᱟ ᱫᱚ, ᱚᱱᱟ ᱦᱚᱸᱠᱤᱱ ᱢᱮᱱ ᱧᱚᱜ ᱟᱠᱟᱫᱼᱟ ᱱᱟᱥᱮᱱᱟᱜ᱾ ᱚᱸᱰᱮ ᱢᱟ ᱦᱟᱸᱜ ᱧᱮᱞᱚᱜ ᱠᱟᱱᱟ ᱦᱟᱸᱜ᱾ ᱵᱟᱝ, ᱟᱫᱚ ᱟᱨᱚ ᱡᱚᱠᱷᱚᱱ ᱠᱩᱠᱞᱤ ᱦᱩᱭᱩᱜ ᱠᱟᱱᱟ, ᱤᱧ ᱫᱚ ᱠᱩᱠᱞᱤ ᱨᱮᱱ ᱦᱚᱲ ᱠᱟᱹᱱᱟᱹᱧ, ᱠᱩᱠᱞᱤ᱾ ᱚᱱᱟ ᱨᱮᱦᱚᱸᱧ ᱢᱮᱱ ᱠᱮᱭᱟ ᱡᱮ, "ᱜᱚᱝᱠᱮ, ᱟᱫᱚ ᱵᱟᱹᱧ ᱨᱚᱲᱟ, ᱤᱧ ᱫᱚ ᱤᱠᱟᱹ ᱠᱟᱹᱧ ᱢᱮ᱾" ᱤᱧ ᱤᱠᱟᱹ ᱠᱟᱹᱧ ᱛᱮ ᱥᱟᱱᱟᱢ ᱦᱚᱲ ᱴᱷᱮᱱ ᱤᱠᱟᱹᱧ ᱠᱷᱚᱡᱚᱜ ᱠᱟᱱᱟ ᱡᱮ, ᱱᱚᱣᱟ ᱡᱟᱛᱨᱟ ᱩᱫᱩᱜ ᱠᱟᱛᱮ ᱡᱩᱫᱤ ᱤᱧᱟᱹᱜ ᱜᱟᱹᱞᱛᱤ ᱦᱩᱭ ᱠᱟᱱᱟ ᱱᱤᱭᱟᱹ ᱛᱟᱹᱨᱤᱠᱷ ᱨᱮ, ᱛᱟᱦᱞᱮ ᱤᱠᱟᱹ ᱠᱟᱹᱧ ᱯᱮ᱾ ᱦᱳᱭ, ᱤᱧ ᱛᱚ ᱢᱳᱵᱟᱭᱤᱞ ᱥᱮ ᱚᱱᱟ ᱨᱮᱱᱟᱜ ᱢᱟᱭᱤᱠ ᱛᱚ ᱢᱚᱪᱟ ᱨᱮᱫᱚ ᱵᱟᱹᱧ ᱠᱷᱟᱹᱲᱟᱭ ᱠᱮᱭᱟ᱾ ᱦᱳᱭ, ᱦᱳᱭ᱾ ᱢᱚᱪᱟ ᱨᱮ ᱠᱷᱟᱹᱲ ᱠᱟᱛᱮ ᱫᱚ ᱵᱟᱹᱧ ᱠᱩᱞᱤ ᱠᱟᱫᱮᱭᱟ᱾ ᱦᱳᱭ, ᱦᱳᱭ᱾ ᱟᱫᱚ ᱜᱚᱝᱠᱮ, ᱟᱹᱵᱤᱱ ᱦᱟᱸᱜ ᱡᱟᱦᱟᱸ ᱨᱮ ᱡᱟᱛᱨᱟ ᱦᱩᱭᱮᱱᱟ, ᱡᱟᱦᱟᱸ ᱨᱮ ᱡᱟᱛᱨᱟ ᱛᱟᱵᱚᱱ ᱦᱩᱭᱮᱱᱟ ᱯᱨᱳᱜᱨᱟᱢ ᱱᱟᱦᱟᱜ, ᱮᱱᱠᱷᱟᱱ ᱚᱸᱰᱮ ᱠᱷᱚᱱ ᱫᱚ ᱟᱹᱵᱤᱱ ᱫᱚ ᱛᱤᱱᱟᱹᱜ ᱥᱟᱺᱜᱤᱧ ᱨᱮ ᱚᱲᱟᱜ ᱛᱟᱵᱚᱱ ᱫᱚ ᱱᱟᱦᱟᱜ? ᱢᱚᱴᱟᱢᱩᱴᱤ 15-16 ᱠᱤᱞᱳᱢᱤᱴᱟᱨ ᱦᱩᱭᱩᱜᱼᱟ, 12-15 ᱠᱤᱞᱳᱢᱤᱴᱟᱨ ᱱᱚᱝᱠᱟ᱾ ᱮᱠᱡᱟᱠᱴ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱥᱟᱺᱜᱤᱧ ᱜᱮ ᱦᱩᱭᱩᱜᱼᱟ᱾ ᱠᱟᱨᱚᱱ ᱯᱟᱱᱰᱮᱥᱥᱚᱨ ᱜᱮ ᱱᱚᱰᱮ ᱠᱷᱚᱱᱟᱜ ᱟᱞᱮ 12 ᱠᱤᱞᱳᱢᱤᱴᱟᱨ ᱠᱟᱱᱟ, ᱡᱟᱦᱟᱸ ᱨᱮ ᱯᱟᱱᱰᱮᱥᱥᱚᱨ ᱛᱷᱟᱱᱟ ᱟᱨᱠᱤ᱾ ᱟᱫᱚ ᱚᱱᱟ ᱠᱷᱚᱱ ᱫᱚ ᱚᱱᱟ ᱦᱚᱸ ᱟᱨᱚ ᱦᱟᱱᱛᱮ ᱧᱚᱜ ᱜᱮᱭᱟ᱾ ᱟᱪᱪᱷᱟ, ᱟᱪᱪᱷᱟ᱾ ᱦᱳᱭ, ᱟᱫᱚ ᱱᱚᱜᱼᱚᱭ ᱱᱟᱦᱟᱜ ᱛᱚᱲᱡᱷᱚᱲ ᱢᱟ ᱦᱩᱭᱱᱟ, ᱟᱨ ᱱᱤᱛᱚᱜ ᱟᱹᱵᱤᱱ ᱦᱚᱸᱵᱤᱱ ᱢᱮᱱᱮᱫᱼᱟ ᱡᱩᱢᱤᱫᱚᱜ ᱨᱮᱱᱟᱜ, ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ ᱟᱹᱰᱤ ᱱᱟᱯᱟᱭ ᱱᱟᱯᱟᱭ ᱠᱟᱛᱷᱟ ᱵᱤᱱ ᱢᱮᱱ ᱠᱮᱜᱼᱟ᱾ ᱟᱫᱚ ᱱᱚᱜᱼᱚᱭ ᱱᱟᱦᱟᱜ ᱟᱵᱚ ᱛᱟᱞᱟ ᱨᱮᱜᱮ ᱦᱩᱱᱟᱹᱝ ᱜᱟᱯᱟᱞᱢᱟᱨᱟᱣ ᱞᱮᱱᱠᱷᱟᱱ ᱦᱩᱱᱟᱹᱝ ᱟᱹᱰᱤ ᱱᱟᱯᱟᱭ ᱠᱚᱜᱼᱟ ᱦᱩᱱᱟᱹᱝ, ᱟᱹᱞᱤᱧ ᱢᱟᱞᱤᱧ ᱩᱭᱦᱟᱹᱨᱟ᱾ ᱵᱟᱝᱟ, ᱧᱮᱞ ᱢᱮ ᱜᱚᱢᱠᱮ, ᱢᱟ ᱦᱟᱸᱜ ᱩᱭᱦᱟᱹᱨ ᱛᱟᱵᱚᱱ ᱯᱮ, ᱱᱤᱛ ᱫᱷᱟᱹᱨᱤᱡ ᱩᱭᱦᱟᱹᱨ ᱛᱟᱵᱚᱱ ᱯᱮ᱾ ᱢᱟᱱᱮ ᱤᱧ ᱛᱚᱨᱚᱯ ᱠᱷᱚᱱᱟᱜ ᱫᱚ ᱟᱞᱮ ᱡᱩᱫᱤ ᱞᱮ ᱢᱚᱱᱮ ᱠᱮᱭᱟ, ᱦᱳᱭ, ᱚᱸᱰᱮᱱ ᱠᱚ ᱦᱚᱲ ᱥᱮ ᱵᱮᱝᱜᱚᱞ ᱨᱮᱱ ᱦᱚᱲ ᱡᱩᱫᱤ ᱠᱚ ᱢᱚᱱᱮ ᱠᱮᱭᱟ, ᱛᱟᱦᱚᱞᱮ ᱠᱷᱟᱱ ᱫᱚ ᱟᱠᱚ ᱡᱟᱦᱟᱸ ᱠᱚ ᱢᱮᱱ ᱮᱫᱟ ᱡᱮ ᱪᱮᱫᱟᱜ ᱵᱟᱝᱠᱚ ᱟᱠᱚᱴ ᱞᱮᱫ ᱞᱮᱭᱟ, ᱥᱮ ᱪᱮᱫᱟᱜ ᱵᱟᱝᱠᱚ ᱛᱷᱟᱱᱟ ᱯᱩᱞᱤᱥ ᱠᱚ ᱤᱫᱤ ᱞᱮᱫ ᱞᱮᱭᱟ, ᱦᱳᱭ, ᱡᱩᱫᱤ ᱠᱚ ᱢᱚᱱᱮ ᱠᱮᱭᱟ, ᱛᱟᱦᱚᱞᱮ ᱠᱷᱟᱱ ᱫᱚ ᱟᱭᱢᱟ ᱠᱤᱪᱷᱩ ᱜᱮ ᱦᱩᱭ ᱫᱟᱲᱮᱭᱟᱜ ᱠᱮᱭᱟ᱾ ᱜᱟᱹᱰᱤ ᱪᱟᱯᱟᱫ ᱨᱟᱹᱯᱩᱫ ᱦᱩᱭ ᱠᱚᱜᱼᱟ, ᱥᱮᱸᱜᱮᱞ ᱫᱷᱚᱨᱟᱣ ᱦᱩᱭ ᱠᱚᱜᱼᱟ, ᱟᱴᱚᱠ ᱦᱩᱭ ᱠᱚᱜᱼᱟ᱾ ᱵᱟᱞᱮ ᱫᱟᱲᱮᱭᱟᱜ ᱜᱮᱭᱟ ᱠᱤ? ᱟᱠᱚ ᱢᱟ ᱦᱟᱸᱜ ᱩᱲᱤᱥᱥᱟ ᱠᱷᱚᱱᱟᱜ 500 ᱠᱤᱞᱳᱢᱤᱴᱟᱨ ᱥᱟᱺᱜᱤᱧ ᱠᱷᱚᱱ ᱠᱚ ᱦᱮᱡ ᱟᱠᱟᱱ᱾ ᱦᱳᱭ, ᱦᱳᱭ᱾ ᱟᱨ ᱵᱮᱝᱜᱚᱞ ᱨᱮ ᱡᱷᱟᱲᱠᱷᱚᱸᱰ ᱡᱟᱦᱟᱸ ᱠᱷᱚᱱᱟᱜ ᱠᱚ ᱮᱱᱴᱟᱨ ᱮᱱ, ᱚᱸᱰᱮ ᱠᱷᱚᱱ ᱜᱮ ᱢᱚᱴᱟᱢᱩᱴᱤ 300 ᱠᱤᱞᱳᱢᱤᱴᱟᱨ ᱜᱟᱱ ᱠᱟᱱᱟ ᱵᱷᱤᱛᱤᱨ ᱠᱚ ᱵᱚᱞᱚ ᱟᱠᱟᱱᱟ᱾ ᱦᱳᱭ, ᱦᱳᱭ᱾ ᱦᱮᱸ ᱥᱮ ᱵᱟᱝ? ᱟᱫᱚ ᱱᱮ ᱦᱚᱲ ᱨᱮᱱ ᱫᱚ ᱩᱱᱟᱹᱜ ᱞᱟᱹᱴᱩ ᱨᱤᱯᱳর্ᱴᱟᱨ ᱵᱟᱝ ᱠᱟᱱ ᱨᱮᱦᱚᱸᱧ, ᱤᱧ ᱫᱚ ᱟᱹᱰᱤ ᱫᱤᱱ ᱠᱷᱚᱱᱤᱧ ᱠᱟᱹᱢᱤᱭᱮᱫᱟ, ᱩᱯᱨᱩᱢᱤᱧᱟᱹ ᱠᱚ ᱥᱟᱱᱟᱢ ᱦᱚᱲ ᱜᱮ᱾ ᱦᱳᱭ, ᱢᱟᱱᱮ ᱱᱚᱣᱟ ᱠᱚᱨᱮᱱ ᱟᱨᱠᱤ, ᱟᱭᱢᱟ ᱦᱚᱲ ᱜᱮ, ᱥᱟᱱᱟᱢ ᱦᱚᱲ ᱫᱚ ᱵᱟᱝ ᱢᱮᱱ ᱜᱟᱱᱚᱜᱼᱟ, ᱡᱟᱦᱟᱸᱭ ᱥᱟᱶᱛᱟ ᱱᱤᱭᱮᱛᱮ, ᱟᱵᱚᱣᱟᱜ ᱥᱟᱶᱛᱟ ᱱᱤᱭᱮ ᱛᱮᱠᱚ ᱞᱟᱹᱲᱦᱟᱹᱭᱮᱫ ᱫᱚ, ᱦᱮᱸ, ᱯᱟᱨᱜᱟᱱᱟ ᱢᱚᱦᱚᱞ ᱠᱚᱨᱮᱱ ᱥᱮ ᱱᱚᱝᱠᱟ ᱟᱞᱮ ᱱᱤᱭᱩᱡᱽ ᱠᱚᱨᱮᱱ, ᱦᱚᱞᱟᱭ ᱪᱟᱞᱟᱣ ᱞᱮᱱᱟ, ᱵᱟᱲᱟᱭᱤᱧ, ᱩᱪᱷᱟᱹᱱ ᱠᱟᱫᱟᱭ ᱟᱵᱚᱨᱮᱱ ᱠᱤᱥᱠᱩ ᱨᱟᱯᱟᱡᱽ ᱜᱚᱢᱠᱮ, ᱟᱹᱫᱤᱢ ᱡᱩᱢᱤᱫ, ᱦᱮᱸ, ᱱᱩᱭ ᱦᱚᱸᱭ ᱩᱨᱩᱢᱤᱧᱟᱹᱭ᱾ ᱦᱚᱸ᱾ ᱩᱱᱠᱩ ᱟᱞᱮ ᱫᱚᱞᱮ ᱩᱯᱨᱩᱢ ᱜᱮᱭᱟ᱾ ᱟᱪᱪᱷᱟ᱾ ᱱᱚᱣᱟ ᱠᱚᱨᱮᱱ ᱡᱟᱦᱟᱸᱭ ᱠᱚ ᱡᱷᱟᱲᱜᱨᱟᱢ ᱠᱚᱨᱮᱱ ᱠᱚ ᱱᱤᱭᱩᱡᱽ ᱮᱫᱟ ᱠᱚ, ᱩᱱᱠᱩ ᱡᱚᱠᱷᱚᱱ ᱨᱤᱠᱚᱵᱷᱟᱨᱤ ᱦᱩᱭᱱᱟ ᱡᱟᱦᱟᱸ ᱛᱤᱱ ᱜᱷᱟᱹᱲᱤᱡ ᱨᱮ, ᱦᱚᱸ, ᱦᱚᱸ᱾ ᱚᱱᱟ ᱢᱟ ᱠᱚ ᱦᱟᱸᱜ ᱤᱧᱟᱹᱜ ᱜᱟᱹᱞᱛᱤ, ᱱᱚᱣᱟ ᱫᱚ ᱵᱤᱪᱟᱹᱨ ᱨᱮᱱᱟᱜ ᱡᱟᱭᱜᱟ ᱫᱚ ᱚᱠᱟᱨᱮ, ᱡᱮ ᱤᱧᱟᱹᱜ ᱜᱟᱹᱞᱛᱤ ᱚᱠᱟ ᱴᱷᱮᱱ, ᱪᱮᱫ ᱠᱚᱧ ᱵᱷᱤᱰᱤᱭᱳ ᱠᱟᱜᱼᱟ ᱥᱮ ᱪᱮᱫ ᱠᱚᱧ ᱢᱮᱱ ᱠᱟᱫᱟ, ᱚᱱᱟ ᱫᱚᱵᱚᱱ ᱧᱮᱞᱟ ᱛᱚ᱾ ᱦᱳᱭ, ᱦᱳᱭ᱾ ᱛᱟᱨᱯᱚᱨᱮ ᱵᱚᱱ ᱤᱭᱟᱹᱭᱟ᱾ ᱟᱫᱚ ᱤᱧ ᱫᱚ ᱱᱚᱣᱟ ᱫᱚ ᱥᱤᱞᱤᱱᱰᱟᱨ ᱞᱮᱠᱟ ᱵᱟᱝ ᱦᱩᱭᱩᱜ ᱠᱟᱱᱟ ᱡᱮ ᱟᱢᱟᱜ ᱜᱟᱹᱞᱛᱤ ᱦᱩᱭ ᱠᱟᱱᱟ, ᱫᱮᱱ ᱰᱤᱞᱤᱴ ᱛᱟᱢ᱾ ᱦᱚᱸ᱾ ᱰᱤᱞᱤᱴ ᱜᱤᱰᱤ ᱛᱟᱢ ᱱᱤᱛ ᱜᱮ᱾ ᱟᱨ ᱰᱤᱞᱤᱴ ᱦᱚᱪᱚ ᱠᱤᱫᱤᱧᱟ ᱠᱚ ᱵᱷᱟᱭ᱾ ᱟᱪᱪᱷᱟ᱾ ᱟᱨ ᱡᱟᱦᱟᱸ ᱛᱤᱱᱟᱹᱜ, ᱟᱨ ᱮᱠᱫᱚᱢ ᱦᱟᱨᱰ ᱨᱤᱥᱮᱴ ᱦᱚᱪᱚ ᱠᱤᱫᱤᱧᱟ ᱠᱚ ᱤᱧᱟᱹᱜ ᱢᱳᱵᱟᱭᱤᱞ᱾ ᱟᱫᱚ ᱡᱟᱦᱟᱸ ᱠᱚ ᱮᱢᱱᱤ ᱛᱟᱦᱮᱸ ᱠᱟᱱᱟ, ᱟᱨᱚ ᱮᱴᱟᱜ ᱮᱴᱟᱜ ᱢᱳᱵᱟᱭᱤᱞ ᱛᱮ ᱥᱩᱴ ᱛᱟᱦᱮᱸ ᱠᱟᱱᱟ, ᱡᱟᱦᱟᱸ ᱫᱟᱞ ᱛᱟᱯᱟᱢ ᱨᱮᱱᱟᱜ ᱪᱤᱛᱟᱹᱨ ᱠᱚ ᱥᱩᱴ ᱛᱟᱦᱮᱸ ᱠᱟᱱᱟ, ᱚᱱᱟ ᱢᱟ ᱦᱟᱸᱜ ᱡᱚᱛᱚ ᱮᱠᱫᱚᱢ ᱚᱴᱟᱝ ᱮᱱ᱾ ᱦᱳᱭ, ᱦᱮᱸ? ᱦᱳᱭ, ᱦᱳᱭ᱾ ᱡᱟᱦᱟᱸ ᱵᱷᱚᱭᱮᱥ ᱠᱚᱦᱚᱸ ᱡᱟᱦᱟᱸ ᱨᱮᱠᱚᱨᱰᱤᱝᱚᱜ ᱠᱟᱱ ᱛᱟᱦᱮᱸ, ᱚᱱᱟ ᱡᱚᱛᱚ ᱚᱴᱟᱝ ᱮᱱᱟ᱾ ᱦᱳᱭ ᱛᱚ, ᱦᱚᱸ᱾ ᱟᱨ ᱱᱚᱣᱟ ᱫᱚ ᱤᱱᱴᱟᱨᱱᱮᱴ ᱨᱮ ᱛᱟᱦᱮᱸ ᱠᱟᱱᱛᱮ, ᱚᱱᱟ ᱫᱚ ᱤᱱᱴᱟᱨᱱᱮᱴ ᱨᱮ ᱛᱟᱦᱮᱸ ᱠᱟᱱᱛᱮ ᱯᱚᱨᱮᱛᱮ ᱩᱱᱠᱩ ᱨᱤᱯᱳর্ᱴᱟᱨ ᱜᱟᱛᱮ ᱠᱚᱜᱮ ᱠᱚ ᱩᱰᱩᱝ ᱠᱮᱫᱟ, ᱤᱱᱟᱹ ᱦᱚᱛᱮᱡ ᱛᱮᱯᱮ ᱧᱮᱞ ᱮᱫᱟ ᱱᱤᱛ᱾ ᱟᱨ ᱵᱟᱠᱷᱟᱱ ᱱᱚᱣᱟ ᱦᱚᱸᱛᱚ ᱵᱟᱝ ᱯᱮ ᱧᱮᱞ ᱫᱟᱲᱮᱭᱟᱜ ᱠᱮᱭᱟ᱾ ᱦᱳᱭ, ᱦᱳᱭ, ᱦᱳᱭ᱾ ᱦᱮᱸ ᱵᱟᱝ? ᱟᱫᱚ ᱤᱧ ᱢᱟ ᱦᱟᱸᱜ ᱚᱱᱮ ᱚᱱᱠᱟ ᱢᱮᱱᱮᱫ ᱛᱟᱦᱮᱸ ᱜᱮᱠᱚ ᱠᱚᱲᱟ ᱠᱚ ᱥᱚᱸᱜᱮ ᱥᱚᱸᱜᱮ ᱛᱮᱜᱮ ᱡᱮ ᱫᱮᱱ ᱵᱚᱱ ᱫᱟᱞᱟ, ᱫᱮᱱ ᱵᱚᱱ ᱪᱟᱯᱟᱫᱟ᱾ ᱟᱨ ᱩᱱᱠᱤᱱ ᱡᱟᱦᱟᱸᱭ ᱠᱮᱢᱨᱟᱢᱮᱱ ᱠᱤᱱ ᱛᱟᱦᱮᱱ ᱠᱟᱱᱟ, ᱱᱚᱣᱟ ᱵᱩᱡᱽ ᱛᱟᱵᱚᱱ ᱢᱮ ᱦᱟᱸᱜ, ᱩᱱᱠᱤᱱᱟᱜ ᱟᱹᱛᱩ ᱟᱹᱛᱩ ᱛᱮᱜᱮ ᱥᱮᱱ ᱟᱠᱟᱱᱟ ᱚᱱᱟ ᱵᱟᱥ᱾ ᱟᱪᱪᱷᱟ, ᱟᱪᱪᱷᱟ᱾ ᱩᱱᱠᱤᱱᱟᱜ ᱟᱹᱛᱩ ᱛᱮᱜᱮ᱾ ᱛᱟᱦᱞᱮ ᱟᱞᱮ ᱫᱚ ᱚᱱᱟ ᱯᱮ ᱦᱚᱲ ᱛᱮᱜᱮ ᱟᱞᱮ ᱞᱮ ᱧᱮᱞ ᱯᱟᱨᱚᱢ ᱟᱠᱟᱫᱟ, ᱟᱞᱮ ᱞᱮ ᱥᱟᱭᱤᱰ ᱨᱮᱞᱮ ᱛᱤᱸᱜᱩ ᱟᱠᱟᱱ ᱛᱟᱦᱮᱸᱫ, ᱟᱠᱚ ᱦᱚᱭᱛᱳ ᱧᱮᱞ ᱠᱟᱫ ᱞᱮᱭᱟ ᱠᱚ ᱥᱮ ᱵᱟᱝ᱾ ᱟᱞᱮ ᱞᱮ ᱛᱤᱸᱜᱩ ᱟᱠᱟᱱᱟ ᱵᱟᱲᱮ ᱵᱩᱴᱟᱹ ᱨᱮ, ᱡᱮ ᱵᱟᱥ ᱯᱟᱨᱚᱢᱚᱜ ᱠᱟᱱᱟ ᱞᱤᱴᱟᱹ ᱜᱚᱰᱮᱛ᱾ ᱟᱪᱪᱷᱟ᱾ ᱟᱞᱮ ᱫᱚ ᱪᱟᱯᱟᱫ ᱦᱚᱸᱞᱮ ᱫᱟᱲᱮᱭᱟᱜ ᱠᱮᱭᱟ ᱛᱚ, ᱫᱷᱤᱨᱤ ᱠᱚᱛᱮ ᱞᱮ ᱪᱟᱯᱟᱫ ᱫᱟᱲᱮᱭᱟᱜ ᱠᱮᱭᱟ᱾ ᱮᱴᱟᱜ ᱵᱟᱝ ᱨᱮᱦᱚᱸ, ᱦᱮᱸ, ᱟᱞᱮ ᱡᱩᱫᱤ ᱚᱱᱠᱟ ᱜᱮ ᱢᱮᱱᱴᱟᱞᱤᱴᱤ ᱛᱟᱦᱮᱸ ᱠᱚᱜᱼᱟ ᱡᱮ ᱱᱚᱝᱠᱟ ᱫᱟᱞ ᱠᱚᱣᱟ ᱵᱚᱱ, ᱛᱟᱯᱟᱢ ᱟᱵᱚᱱ, ᱵᱟ ᱵᱤᱪᱟᱹᱨ ᱨᱮ ᱵᱟᱵᱚᱱ ᱦᱤᱡᱩᱜᱼᱟ, ᱛᱟᱦᱞᱮ ᱠᱷᱟᱱ ᱫᱚ ᱟᱞᱮ ᱞᱮ ᱪᱟᱯᱟᱫ ᱦᱚᱸᱞᱮ ᱫᱟᱲᱮᱭᱟᱠᱚ ᱠᱮᱭᱟ, ᱥᱮ ᱟᱴᱚᱠ ᱞᱮ ᱢᱮᱛᱟ ᱠᱚ ᱠᱮᱭᱟ᱾ ᱦᱳᱭ, ᱦᱳᱭ᱾ ᱦᱮᱸ ᱵᱟᱝ? ᱚᱸᱰᱮ ᱵᱟᱸᱠᱩᱲᱟ ᱨᱮᱱ ᱟᱴᱚᱠ ᱞᱮ ᱢᱮᱛᱟ ᱠᱚ ᱠᱮᱭᱟ, ᱯᱩᱨᱩᱞᱤᱭᱟᱹ ᱠᱷᱟᱱ ᱯᱩᱨᱩᱞᱤᱭᱟᱹ ᱨᱮᱱ ᱟᱴᱚᱠ ᱞᱮ ᱢᱮᱛᱟ ᱠᱚ ᱠᱮᱭᱟ᱾ ᱚᱠᱟ ᱞᱮᱠᱟᱛᱮ ᱠᱚ ᱪᱟᱞᱟᱜᱼᱟ? ᱚᱱᱠᱟ ᱞᱮᱠᱟᱛᱮ ᱜᱮᱛᱚ ᱠᱚ ᱪᱟᱞᱟᱜᱼᱟ, ᱵᱟᱸᱠᱩᱲᱟ ᱯᱩᱨᱩᱞᱤᱭᱟᱹ ᱥᱮᱫ ᱞᱮᱠᱟᱛᱮ, ᱡᱷᱟᱲᱜᱨᱟᱢ ᱥᱮᱫ ᱞᱮᱠᱟᱛᱮ, ᱢᱮᱫᱽᱱᱤᱯᱩᱨ ᱥᱮᱫ ᱞᱮᱠᱟᱛᱮ, ᱡᱟᱦᱟᱸ ᱥᱮᱫ ᱞᱮᱠᱟ ᱠᱚ ᱪᱟᱞᱟᱜᱼᱟ᱾ ᱟᱴᱚᱠ ᱫᱟᱲᱮᱭᱟᱠᱚ ᱠᱮᱭᱟᱞᱮ᱾ ᱠᱚᱲᱟ ᱠᱚ ᱯᱷᱳᱱ ᱦᱚᱸᱠᱚ ᱯᱷᱳᱱ ᱟᱠᱟᱫ ᱛᱟᱦᱮᱸᱫ, ᱤᱧ ᱱᱚᱣᱟ ᱦᱚᱸᱧ ᱞᱟᱹᱭᱟᱢ ᱠᱟᱱᱟ ᱡᱮ ᱠᱚᱲᱟ ᱠᱚ ᱯᱷᱳᱱ ᱦᱚᱸᱠᱚ ᱯᱷᱳᱱ ᱟᱠᱟᱫ ᱛᱟᱦᱮᱸᱫ, ᱡᱷᱟᱲᱜᱨᱟᱢ ᱨᱮᱱ ᱠᱚᱲᱟ ᱠᱚ ᱯᱷᱳᱱ ᱟᱠᱟᱫᱟ, ᱯᱩᱨᱩᱞᱤᱭᱟᱹ ᱨᱮᱱ ᱠᱚᱲᱟ ᱠᱚ ᱯᱷᱳᱱ ᱟᱠᱟᱫᱟ, ᱦᱮᱸ, ᱟᱨ ᱥᱤᱞᱫᱟᱹ ᱥᱮᱫ ᱨᱮᱱ ᱠᱚᱲᱟ ᱠᱚᱠᱚ ᱯᱷᱳᱱ ᱟᱠᱟᱫᱟ ᱡᱮ ᱜᱟᱹᱰᱤ ᱞᱮ ᱟᱴᱚᱠ ᱮᱫᱟ᱾ ᱟᱫᱚ ᱤᱧ ᱫᱚ ᱵᱟᱝ, ᱱᱚᱣᱟ ᱫᱚ ᱵᱟᱹᱲᱤᱡᱚᱜᱼᱟ᱾ ᱟᱨ ᱱᱤᱛ ᱦᱟᱹᱵᱤᱡ ᱵᱟᱝ ᱠᱚ ᱵᱩᱡᱽ ᱫᱟᱲᱮᱭᱟᱜ ᱠᱟᱱᱟ, ᱢᱮᱱᱠᱷᱟᱱ ᱦᱚᱭᱛᱳ ᱛᱤᱦᱤᱧ ᱵᱟᱝ ᱨᱮᱦᱚᱸ ᱜᱟᱯᱟ ᱠᱚ ᱡᱩᱫᱤ ᱠᱚ ᱵᱩᱡᱟ ᱟᱨ ᱠᱚ ᱡᱳᱜᱟᱡᱳᱜᱟ, ᱚᱱᱟ ᱵᱚᱱ ᱜᱟᱞᱢᱟᱨᱟᱣᱟ ᱟᱵᱚ ᱥᱟᱶᱛᱟ ᱞᱮᱠᱟᱛᱮ᱾ ᱦᱳᱭ, ᱦᱳᱭ᱾ ᱢᱮᱱᱠᱷᱟᱱ ᱟᱫᱚ ᱱᱤᱛ ᱫᱷᱟᱹᱨᱤᱡ ᱢᱟ ᱜᱚᱝᱠᱮ, ᱚᱱᱟ ᱢᱟ ᱦᱟᱸᱜ ᱟᱢᱮᱢ ᱞᱟᱹᱭᱮᱫ ᱛᱟᱵᱚᱱ, ᱩᱱᱠᱩ ᱢᱟ ᱵᱟᱝ ᱠᱚ ᱞᱟᱹᱭ ᱠᱟᱫᱟ᱾ ᱦᱳᱭ, ᱦᱳᱭ᱾ ᱟᱨ ᱩᱱᱠᱩ ᱚᱱᱟ ᱛᱟᱭᱱᱚᱢ ᱡᱟᱦᱟᱸ ᱦᱟᱸᱜ ᱚᱱᱟ ᱦᱚᱸᱢ ᱞᱟᱹᱭᱟ ᱡᱮ ᱟᱢᱮᱢ ᱠᱮᱥ ᱠᱮᱫ, ᱟᱫᱚ ᱤᱧ ᱫᱚ ᱦᱟᱱᱟ 30 ᱜᱷᱚᱱᱴᱟ ᱯᱟᱨᱚᱢᱚᱜ ᱠᱟᱱᱟ, 24 ᱜᱷᱚᱱᱴᱟ ᱯᱟᱨᱚᱢᱮᱱᱟ, ᱚᱱᱟ ᱯᱚᱨᱮ ᱦᱚᱸ ᱡᱚᱠᱷᱚᱱ ᱧᱮᱞ ᱮᱫᱟ 16 ᱛᱟᱹᱨᱤᱠᱷ ᱨᱮᱱᱟᱜ ᱜᱷᱚᱴᱚᱱᱟ ᱠᱟᱱᱟ, 17 ᱛᱟᱹᱨᱤᱠᱷ ᱦᱤᱞᱳᱜ ᱟᱹᱭᱩᱵ ᱵᱮᱨ ᱤᱧ FIR ᱠᱟᱫᱟ᱾ ᱦᱳᱭ, ᱦᱳᱭ᱾ ᱠᱟᱨᱚᱱ ᱵᱟᱠᱷᱟᱱ ᱟᱯᱮ ᱠᱚᱜᱮ ᱯᱮ ᱢᱮᱱ ᱠᱮᱭᱟ, ᱟᱢᱜᱮᱢ ᱢᱮᱱ ᱠᱮᱭᱟ, ᱪᱮᱫᱟᱜ ᱵᱟᱢ FIR ᱠᱟᱫᱟ? ᱪᱮᱫᱟᱜ ᱵᱟᱢ ᱱᱚᱝᱠᱟ ᱠᱟᱫᱟ? ᱦᱳᱭ, ᱟᱫᱚ ᱞᱤᱜᱮᱞ ᱥᱴᱮᱯ ᱟᱢ ᱪᱮᱫᱟᱜ ᱵᱟᱢ ᱦᱟᱛᱟᱣ ᱠᱟᱜᱼᱟ? ᱦᱳᱭ, ᱦᱳᱭ᱾ ᱟᱫᱚ ᱚᱱᱟ ᱢᱟ ᱦᱳᱭ ᱜᱮ, ᱟᱫᱚ ᱚᱱᱟ ᱟᱹᱞᱤᱧᱟᱜ ᱢᱮᱱ ᱫᱚ ᱱᱚᱣᱟ ᱜᱮ ᱛᱟᱦᱮᱸ ᱠᱟᱱᱟ, ᱟᱵᱚ ᱫᱚ ᱡᱩᱢᱤᱫᱚᱜ ᱨᱮᱱᱟᱜ ᱢᱤᱫᱴᱟᱝ ᱵᱚ ᱩᱭᱦᱟᱹᱨᱮᱜᱼᱟ ᱱᱟᱦᱟᱜ᱾ ᱟᱫᱚ ᱟᱵᱚᱨᱮᱱ ᱢᱟᱹᱡᱷᱤ ᱵᱟᱵᱟ ᱥᱟᱶᱛᱮ ᱯᱟᱨᱜᱟᱱᱟ ᱵᱟᱵᱟ ᱠᱚ ᱫᱷᱟᱯ ᱡᱟᱹᱱᱤ ᱫᱷᱟᱯ ᱱᱟᱦᱟᱜ ᱢᱮᱱᱟᱜ ᱟᱠᱟᱫ ᱠᱚᱣᱟ᱾ ᱟᱫᱚ ᱩᱱᱠᱩ ᱛᱩᱞᱩᱡ ᱛᱮ ᱦᱩᱱᱟᱹᱝ ᱱᱚᱣᱟ ᱫᱚᱵᱚ ᱥᱟᱞᱟ ᱜᱚᱴᱟ ᱞᱮᱠᱷᱟᱱ ᱢᱟ ᱟᱹᱰᱤ ᱱᱟᱯᱟᱭ ᱠᱚᱜᱼᱟ, ᱪᱮᱫᱟᱜ ᱥᱮ ᱩᱱᱠᱩ ᱦᱚᱸ ᱟᱵᱚ ᱥᱚᱢᱟᱡᱽ ᱨᱮᱱ ᱠᱟᱱ ᱜᱮᱭᱟ ᱠᱚ ᱱᱟᱦᱟᱜ, ᱢᱮᱱᱫᱚ ᱡᱟᱦᱟᱸ ᱟᱵᱚᱨᱮᱱ ᱞᱤᱴᱟᱹ ᱜᱚᱸᱥᱟᱭ᱾ ᱟᱫᱚ ᱜᱚᱢᱠᱮ, ᱚᱱᱟ ᱫᱚ ᱦᱟᱸᱜ ᱧᱮᱞ ᱢᱮ, ᱟᱢᱮᱢ ᱞᱟᱹᱭᱮᱫ ᱛᱟᱵᱚᱱᱟ, ᱱᱩᱠᱩ ᱫᱚ ᱱᱤᱛ ᱫᱷᱟᱹᱨᱤᱡ ᱛᱮ ᱵᱟᱝ ᱠᱚ ᱞᱟᱹᱭ ᱠᱟᱫᱟ, ᱱᱤᱛ ᱦᱚᱸ ᱵᱟᱭᱤᱴ ᱮ ᱮᱢ ᱮᱫᱟ ᱥᱮ ᱡᱮ ᱟᱞᱮᱭᱟᱜ ᱫᱚ ᱜᱟᱹᱞᱛᱤ ᱵᱟᱝ ᱠᱟᱱᱟ, ᱵᱟᱞᱮ ᱫᱟᱞ ᱠᱟᱫᱮᱭᱟ᱾ ᱦᱳᱭ, ᱚᱱᱟ ᱢᱟ ᱱᱟᱦᱟᱜ ᱠᱚ ᱢᱮᱱᱮᱫ ᱜᱮᱭᱟ ᱱᱟᱦᱟᱜ᱾ ᱛᱟᱦᱞᱮ ᱚᱠᱟ ᱞᱮᱠᱟ, ᱛᱟᱦᱞᱮ ᱚᱱᱟ ᱫᱚ ᱟᱢᱮᱢ ᱞᱟᱹᱭᱮᱫ ᱛᱟᱵᱚᱱᱟ, ᱟᱫᱚ ᱟᱢ ᱢᱟ ᱦᱟᱸᱜ ᱚᱸᱰᱮ ᱵᱟᱝ ᱛᱟᱦᱮᱸ ᱠᱟᱱ ᱛᱟᱵᱚᱱ, ᱟᱨ ᱟᱢ ᱢᱟ ᱦᱟᱸᱜ ᱵᱟᱹᱧ ᱢᱮᱛᱟᱢ ᱠᱟᱱᱟ ᱡᱮ ᱱᱚᱝᱠᱟ ᱤᱭᱟᱹᱭ ᱛᱟᱵᱚᱱ ᱢᱮ᱾ ᱚᱱᱟ ᱫᱚ ᱟᱠᱚ ᱫᱟᱞ ᱠᱟᱛᱮ ᱛᱚ ᱟᱠᱚ ᱥᱮᱞᱮᱱᱰᱟᱨᱚᱜ ᱫᱚᱨᱠᱟᱨ ᱠᱟᱱᱟ᱾ ᱫᱟᱞ ᱠᱟᱛᱮ ᱤᱧ ᱜᱤᱧ ᱥᱮᱞᱮᱱᱰᱟᱨᱚᱜᱼᱟ, ᱦᱮᱸ ᱵᱟᱝ? ᱦᱳᱭ, ᱟᱫᱚ ᱚᱱᱟ ᱢᱟ ᱱᱟᱦᱟᱜ ᱠᱟᱛᱷᱟ ᱢᱟ ᱱᱚᱝᱠᱟᱜ ᱠᱟᱱᱟ, ᱟᱹᱵᱤᱱ ᱦᱟᱸᱜ ᱵᱤᱱ ᱢᱮᱱᱟ ᱫᱟᱞ ᱟᱠᱟᱫ ᱫᱤᱧᱟ ᱠᱚ, ᱟᱨ ᱟᱠᱚ ᱠᱚ ᱢᱮᱱᱮᱫᱼᱟ ᱵᱟᱠᱚ, ᱦᱳᱭ, ᱢᱟᱱᱮ ᱵᱟᱞᱮ ᱫᱟᱞ ᱟᱠᱟᱫᱮᱭᱟ᱾ ᱮᱱᱠᱷᱟᱱ ᱱᱚᱣᱟ ᱛᱟᱞᱟᱨᱮ ᱱᱟᱦᱟᱜ ᱟᱞᱮ ᱦᱚᱸ ᱴᱷᱟᱹᱣᱠᱟᱹ ᱢᱟ ᱱᱟᱦᱟᱜ ᱵᱟᱞᱮ ᱢᱮᱱ ᱫᱟᱲᱮᱭᱟᱜ ᱠᱟᱱᱟ ᱚᱠᱚᱭ ᱥᱟᱹᱨᱤ ᱵᱚ ᱞᱟᱹᱭᱮᱫᱼᱟ, ᱚᱠᱚᱭ ᱵᱚ ᱠᱷᱟᱹᱞᱤ᱾ ᱟᱫᱚ ᱡᱚᱠᱷᱚᱱ ᱢᱤᱫᱴᱷᱮᱱ ᱵᱚ ᱫᱩᱯᱲᱩᱵ ᱢᱤᱫᱚᱜᱼᱟ ᱱᱟᱦᱟᱜ, ᱮᱱᱠᱷᱟᱱ ᱠᱟᱛᱷᱟ ᱛᱟᱞᱟᱛᱮ ᱦᱟᱸᱜ ᱚᱱᱟ ᱫᱚᱵᱚ ᱥᱟᱵ ᱨᱟᱠᱟᱵ ᱫᱟᱲᱮᱭᱟᱜ ᱜᱮᱭᱟ᱾ ᱟᱫᱚ ᱱᱤᱛᱚᱜ ᱢᱩᱪᱟᱹᱫ ᱚᱠᱛᱚ ᱨᱮ ᱟᱵᱚ ᱪᱮᱫ ᱞᱮᱠᱟ ᱵᱚ ᱪᱤᱠᱟ ᱞᱮᱠᱷᱟᱱ ᱟᱵᱚᱣᱟᱜ ᱱᱟᱯᱟᱭ ᱦᱩᱭᱩᱜᱼᱟ, ᱟᱹᱵᱤᱱᱟᱜ ᱩᱭᱦᱟᱹᱨ ᱛᱟᱵᱚᱱ? ᱤᱧᱟᱹᱜ ᱫᱚ ᱜᱚᱢᱠᱮ ᱩᱭᱦᱟᱹᱨ ᱫᱚ ᱟᱫᱚ ᱵᱟᱹᱱᱩᱜᱼᱟ, ᱱᱚᱣᱟ ᱨᱮ ᱩᱞᱴᱟᱹ ᱤᱧ ᱜᱮᱠᱚ ᱠᱮᱥ ᱠᱟᱣᱫᱤᱧᱟ᱾ ᱢᱟᱱᱮ ᱤᱧ ᱫᱚ ᱡᱟᱛᱮ ᱵᱤᱪᱟᱹᱨ ᱦᱩᱭᱩᱜ ᱞᱮᱠᱟ, ᱱᱚᱨᱢᱟᱞᱤ ᱡᱟᱦᱟᱸ ᱠᱚ ᱜᱷᱚᱴᱚᱱᱟ ᱚᱸᱰᱮ ᱜᱷᱚᱴᱟᱣ ᱠᱟᱱᱟ, ᱚᱱᱟ ᱠᱚ ᱚᱞ ᱠᱟᱛᱮ ᱜᱮ ᱤᱧᱟᱹᱜ ᱛᱤ ᱛᱮ ᱤᱧᱟᱹᱜ ᱚᱞ ᱠᱟᱛᱮ ᱚᱱᱟ ᱠᱚᱧ ᱯᱨᱤᱱᱴ ᱦᱚᱪᱚ ᱠᱮᱫᱟ ᱟᱨ ᱤᱧ ᱛᱷᱟᱱᱟ ᱨᱤᱧ FIR ᱠᱮᱫᱟ᱾ ᱦᱳᱭ, ᱦᱳᱭ᱾ ᱦᱮᱸ, ᱟᱨ ᱩᱱᱠᱩ ᱢᱟ ᱦᱟᱸᱜ ᱮᱠᱫᱚᱢ ᱩᱠᱤᱞ ᱟᱛᱮ ᱡᱟᱦᱟᱸ ᱠᱚ ᱚᱱᱟ ᱨᱮ ᱡᱚᱛᱚ ᱵᱮᱞᱮ, ᱤᱧᱟᱹᱜ ᱠᱮᱥ ᱨᱮᱢᱟ ᱡᱚᱛᱚ ᱵᱮᱞᱮᱵᱮᱞ ᱥᱮᱠᱥᱮᱱ, ᱢᱟᱱᱮ ᱵᱮᱞ ᱜᱟᱱᱚᱜᱼᱟ ᱱᱚᱣᱟ ᱥᱮᱠᱥᱮᱱ ᱠᱚ ᱞᱟᱜᱟᱣ ᱟᱠᱟᱫ᱾ ᱟᱪᱪᱷᱟ᱾ ᱦᱮᱸ, ᱟᱨ ᱟᱠᱚ ᱩᱠᱤᱞ ᱟᱛᱮ ᱟᱨᱚ ᱱᱚᱱ ᱵᱮᱞᱮᱵᱮᱞ ᱥᱮᱠᱥᱮᱱ, ᱡᱟᱦᱟᱸ ᱫᱚ ᱜᱚᱜᱚ ᱦᱚᱲ ᱟᱛᱮ ᱡᱮ ᱤᱧ ᱚᱸᱰᱮ ᱥᱮᱱ ᱠᱟᱛᱮ ᱱᱩᱠᱩ ᱱᱤᱛ ᱦᱚᱸᱛᱚ ᱚᱯᱮᱨᱟ ᱯᱟᱨᱴᱤ ᱠᱚ ᱥᱤᱠᱟᱹᱨᱮᱜᱼᱟ ᱡᱮ ᱱᱚᱰᱮ ᱱᱚᱝᱠᱟ ᱦᱩᱭ ᱠᱟᱱᱟ, ᱟᱞᱮ ᱥᱟᱝᱛᱮ ᱦᱩᱭ ᱠᱟᱱᱟ᱾ ᱱᱩᱠᱩ ᱢᱟ ᱦᱟᱸᱜ ᱥᱟᱡᱟᱣ ᱠᱟᱛᱮ ᱮᱴᱟᱜ ᱜᱚᱜᱚ ᱦᱚᱲ ᱟᱛᱮ, ᱮᱴᱟᱜ ᱜᱚᱜᱚ ᱦᱚᱲ ᱟᱛᱮ ᱡᱮ ᱟᱞᱮ ᱯᱮ ᱦᱚᱲ ᱞᱮ ᱥᱮᱱ ᱞᱮᱱᱟ ᱥᱮ ᱪᱮᱫ, ᱩᱱᱤ ᱜᱚᱜᱚ ᱦᱚᱲ ᱟᱞᱮ ᱞᱮ ᱯᱷᱳᱴᱳᱭᱮ ᱠᱟᱱ ᱛᱟᱦᱮᱸᱫ᱾ ᱟᱪᱪᱷᱟ᱾ ᱩᱢ ᱯᱟᱭᱨᱟ ᱠᱟᱛᱮ ᱦᱤᱡᱩᱜ ᱠᱟᱱ ᱛᱟᱦᱮᱸᱫ ᱜᱟᱹᱰᱭᱟᱹ ᱠᱷᱚᱱᱟᱜ ᱟᱨ ᱟᱞᱮ ᱞᱮ ᱯᱷᱳᱴᱳᱭᱮ ᱠᱟᱱ ᱛᱟᱦᱮᱸᱫ᱾ ᱱᱚᱣᱟ ᱠᱚ ᱟᱛᱮ ᱩᱱᱤ ᱥᱟᱶᱛᱮ ᱟᱨᱚ ᱛᱤ ᱨᱮᱞᱮ ᱥᱟᱵ ᱟᱠᱟᱫᱮᱭᱟ, ᱞᱩᱜᱽᱲᱤᱡ ᱠᱚᱨᱮ ᱟᱧᱪᱟᱨ ᱠᱚᱨᱮ ᱞᱮ ᱚᱨ ᱟᱠᱟᱫᱮᱭᱟ᱾ ᱱᱚᱣᱟ ᱠᱚ ᱠᱮᱥ ᱠᱟᱛᱮ ᱮᱠᱫᱚᱢ ᱢᱟᱱᱮ ᱤᱧ ᱵᱮᱞ ᱟᱞᱚᱧ ᱧᱟᱢ ᱢᱟ ᱱᱚᱝᱠᱟᱱᱟᱜ ᱠᱮᱥ ᱠᱚ ᱥᱟᱡᱟᱣ ᱟᱠᱟᱫ ᱠᱟᱛᱮ ᱠᱚ ᱯᱤᱴᱤᱥᱚᱱ ᱠᱚ ᱫᱟᱭᱮᱨ ᱟᱠᱟᱫᱟ᱾ ᱟᱪᱪᱷᱟ, ᱱᱚᱣᱟ ᱫᱚ ᱱᱟᱦᱟᱜ ᱩᱱᱠᱩ ᱡᱟᱦᱟᱸ ᱨᱮᱱ ᱡᱟᱛᱨᱟ ᱠᱚ ᱫᱚᱦᱚ ᱞᱮᱫᱼᱟ ᱚᱱᱟ ᱟᱹᱛᱩ ᱨᱮᱱ ᱪᱮ ᱱᱩᱠᱩ ᱠᱚᱢᱤᱴᱤᱭᱟᱜ ᱠᱟᱛᱷᱟ ᱵᱮᱱ ᱞᱟᱹᱭᱮᱜᱼᱟ? ᱦᱳᱭ, ᱢᱟᱱᱮ ᱡᱟᱛᱨᱟ ᱯᱟᱨᱴᱤᱭᱟᱜ ᱠᱟᱛᱷᱟ ᱵᱮᱱ ᱞᱟᱹᱭᱮᱜᱼᱟ? ᱵᱟᱝ, ᱡᱟᱛᱨᱟ ᱡᱟᱦᱟᱸ ᱟᱹᱛᱩ ᱨᱮᱱ ᱠᱚ ᱫᱚᱦᱚ ᱞᱮᱫ ᱠᱚᱢᱤᱴᱤ, ᱡᱟᱛᱨᱟ ᱠᱚᱢᱤᱴᱤ ᱨᱮᱱ᱾ ᱟᱪᱪᱷᱟ, ᱟᱪᱪᱷᱟ᱾ ᱟᱫᱚ ᱢᱟ, ᱟᱫᱚ ᱤᱧ ᱫᱚ ᱱᱚᱣᱟ ᱨᱮᱫᱚ ᱪᱮᱫ ᱤᱧ ᱪᱤᱠᱟᱹ ᱫᱟᱲᱮᱭᱟᱜᱼᱟ? ᱦᱮᱸ ᱵᱟᱝ? ᱤᱧ ᱡᱚᱠᱷᱚᱱᱤᱧ ᱤᱭᱟᱹ ᱠᱮᱜᱼᱟ, FIR ᱠᱮᱜᱼᱟ, ᱩᱱ ᱨᱮᱜᱮ ᱛᱚᱠᱚ ᱦᱮᱡ ᱫᱟᱲᱮᱭᱟᱜ ᱠᱮᱭᱟ᱾ ᱦᱮᱸ? ᱟᱫᱚ ᱱᱩᱠᱩ ᱢᱟ ᱤᱧ ᱯᱷᱟᱸᱥᱟᱣ ᱨᱮᱱᱟᱜ ᱛᱟᱞ ᱨᱮᱜᱮ ᱢᱮᱱᱟᱜ ᱠᱚ᱾ ᱦᱳᱭ, ᱦᱳᱭ᱾ ᱦᱮᱸ ᱵᱟᱝ? ᱛᱟᱦᱞᱮ ᱤᱧᱟᱹᱜ ᱜᱟᱹᱞᱛᱤ ᱱᱚᱰᱮ ᱟᱢ ᱢᱟ ᱜᱚᱝᱠᱮ ᱵᱩᱡᱽ ᱛᱟᱞᱟᱝ ᱢᱮ, ᱚᱠᱟ ᱴᱷᱮᱱ ᱤᱧᱟᱹᱜ ᱜᱟᱹᱞᱛᱤ ᱫᱚ? ᱦᱳᱭ, ᱚᱱᱟ ᱩᱱᱠᱩ ᱠᱚ ᱥᱮᱞᱮᱱᱰᱟᱨ ᱠᱚᱜᱼᱟ ᱢᱟ, ᱡᱮ ᱟᱢᱮᱢ ᱠᱮᱥ ᱠᱮᱜᱼᱟ ᱵᱚᱭᱦᱟ, ᱟᱞᱮ ᱫᱚ ᱜᱟᱹᱞᱛᱤ ᱦᱩᱭ ᱠᱟᱱ ᱛᱟᱞᱮᱭᱟ, ᱢᱟ ᱠᱮᱥ ᱠᱚ ᱨᱟᱠᱟᱵ ᱢᱮ, ᱟᱵᱚ ᱛᱮᱵᱚᱱ ᱫᱩᱲᱩᱵᱼᱟ᱾ ᱦᱮᱸ? ᱦᱳᱭ, ᱦᱳᱭ᱾ ᱥᱮ ᱚᱱᱟ ᱢᱟ ᱦᱟᱸᱜ ᱟᱠᱚ ᱮᱨᱮᱥᱴ ᱢᱮᱨᱮᱥᱴ ᱦᱚᱸ ᱵᱟᱝ ᱦᱩᱭ ᱠᱟᱱ ᱛᱟᱦᱮᱸᱫ, ᱟᱨ ᱡᱚᱛᱚ ᱵᱮᱞᱮᱵᱮᱞ ᱥᱮᱠᱥᱮᱱ ᱠᱟᱱᱟ᱾ ᱦᱮᱸ? ᱟᱫᱚ ᱱᱚᱜᱼᱚ ᱱᱚᱝᱠᱟ ᱠᱟᱛᱮᱫ ᱟᱨᱚ ᱡᱩᱫᱤ ᱡᱮ ᱤᱧ ᱜᱮᱯᱮ ᱢᱤᱛᱟᱹᱧᱟ ᱫᱤᱥᱚᱢ ᱨᱮᱱ ᱦᱚᱲ ᱡᱮ ᱢᱟ ᱟᱢ ᱞᱟᱹᱭ ᱛᱟᱵᱚᱱ ᱢᱮ ᱪᱮᱫ ᱪᱤᱠᱟᱹᱭ ᱦᱩᱭᱩᱜᱼᱟ, ᱤᱧ ᱪᱮᱫ ᱤᱧ ᱪᱤᱠᱟᱹ ᱫᱟᱲᱮᱭᱟᱜᱼᱟ? ᱱᱤᱛ ᱫᱚ ᱟᱵᱚᱨᱮᱱ ᱯᱟᱨᱜᱟᱱᱟ ᱠᱚ ᱤᱧᱤᱧ ᱵᱟᱲᱟᱭ ᱦᱚᱪᱚ ᱟᱠᱟᱫ ᱠᱚᱣᱟ, ᱟᱠᱚ ᱛᱮᱜᱮ ᱠᱚ ᱯᱷᱳᱱ ᱟᱠᱟᱫᱟ᱾ ᱟᱪᱪᱷᱟ᱾ ᱵᱟᱲᱟᱭ ᱠᱟᱫᱟ ᱠᱚ, ᱡᱚᱠᱷᱚᱱ ᱨᱤᱠᱚᱵᱷᱟᱨᱤ ᱦᱩᱭᱱᱟ, ᱦᱟᱱᱛᱮ ᱱᱟᱛᱮ ᱠᱷᱚᱱ ᱯᱷᱳᱱ ᱦᱩᱭᱱᱟ, ᱯᱟᱨᱜᱟᱱᱟ ᱠᱚ ᱯᱷᱳᱱ ᱠᱮᱜᱼᱟ, ᱱᱚᱰᱮ ᱵᱟᱲᱟᱭ ᱜᱮᱭᱟᱢ, ᱯᱚᱥᱪᱤᱢ ᱵᱟᱝᱞᱟ ᱨᱮᱫᱚ ᱟᱵᱚ ᱥᱟᱱᱛᱟᱲ ᱥᱚᱝᱜᱚᱴᱷᱚᱱ ᱫᱚ ᱟᱹᱰᱤ ᱠᱮᱴᱮᱡ ᱜᱮᱭᱟ᱾ ᱦᱳᱭ, ᱦᱳᱭ᱾ ᱜᱚᱱᱚᱴᱷᱚᱱ ᱠᱚᱫᱚ ᱟᱹᱰᱤ ᱠᱮᱴᱮᱡ ᱜᱮᱭᱟ᱾ ᱢᱟᱱᱮ ᱮᱴᱟᱜ ᱮᱴᱟᱜ ᱥᱴᱮᱴ ᱠᱷᱚᱱᱟᱜ ᱫᱚ ᱱᱚᱣᱟ ᱫᱚ ᱜᱚᱨᱚᱵᱽ ᱥᱟᱶᱛᱮ ᱢᱮᱱ ᱜᱟᱱᱚᱜᱼᱟ ᱡᱮ ᱡᱟᱦᱟᱱᱟᱜ ᱜᱮ ᱥᱚᱨᱠᱟᱨᱤ ᱠᱟᱹᱢᱤ ᱦᱩᱭ ᱦᱚᱪᱚ ᱟᱨ ᱡᱟᱦᱟᱱᱟᱜ ᱜᱮ ᱦᱩᱭ ᱦᱚᱪᱚ, ᱟᱨ ᱟᱹᱰᱤ ᱟᱭᱢᱟ ᱜᱟᱹᱞᱛᱤ ᱦᱚᱸ ᱦᱩᱭᱩᱜ ᱠᱟᱱ ᱜᱮᱭᱟ ᱥᱟᱢᱟᱡᱤᱠ ᱵᱷᱟᱵᱽᱛᱮ᱾ ᱢᱮᱱᱠᱷᱟᱱ ᱥᱚᱨᱠᱟᱨ ᱥᱮ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭ ᱠᱟᱱ ᱥᱮ ᱚᱸᱰᱮ ᱠᱚ ᱜᱟᱨᱡᱟᱜ ᱟᱠᱚ ᱟᱹᱫᱤᱵᱟᱹᱥᱤ ᱠᱚ᱾ ᱦᱳᱭ, ᱱᱚᱣᱟ ᱫᱚ ᱢᱮᱱᱟᱜᱼᱟ, ᱡᱟᱦᱟᱸ ᱫᱚ ᱮᱴᱟᱜ ᱥᱴᱮᱴ ᱨᱮᱫᱚ ᱵᱟᱝ ᱧᱮᱞᱚᱜᱼᱟ᱾ ᱟᱵᱚ ᱡᱷᱟᱲᱠᱷᱚᱸᱰ ᱞᱮᱠᱟᱱ ᱥᱴᱮᱴ ᱨᱮᱦᱚᱸ ᱵᱟᱝ ᱧᱮᱞᱚᱜᱼᱟ, ᱚᱸᱰᱮ ᱫᱚ ᱯᱟᱨᱴᱤ ᱯᱚᱞᱤᱴᱤᱠᱥ ᱜᱮ ᱧᱮᱞᱚᱜᱼᱟ᱾ ᱦᱳᱭ, ᱦᱳᱭ᱾ ᱦᱮᱸ, ᱟᱫᱚ ᱱᱚᱰᱮ ᱦᱟᱸᱜ ᱱᱩᱠᱩ ᱤᱧ ᱦᱮᱱᱰ ᱳᱵᱷᱟᱨ ᱟᱠᱟᱫ ᱠᱚᱣᱟ᱾ ᱱᱩᱠᱩ ᱠᱚ ᱢᱮᱱᱫᱟ ᱟᱢᱟᱜ ᱜᱟᱞᱢᱟᱨᱟᱣ ᱨᱮ ᱦᱤᱡᱩᱜᱼᱟ, ᱛᱟᱦᱚᱞᱮ ᱠᱷᱟᱱ ᱫᱚ ᱟᱢ ᱨᱤᱴᱮᱱ ᱫᱮᱱ᱾ ᱱᱩᱠᱩ ᱨᱤᱴᱮᱱ ᱮᱢ ᱦᱩᱭ ᱠᱟᱱᱟ᱾ ᱱᱩᱠᱩ ᱟᱫᱚ ᱡᱟᱦᱟᱸ ᱠᱚ ᱜᱚᱴᱟᱭᱟ ᱚᱱᱟ ᱛᱮᱜᱮ ᱤᱧ ᱫᱚ ᱪᱟᱞᱟᱜ ᱦᱩᱭᱩᱜᱼᱟ, ᱟᱨ ᱵᱟᱝᱠᱷᱟᱱ ᱫᱚ ᱱᱩᱠᱩ ᱞᱮᱵᱮᱫ ᱵᱟᱝ ᱞᱮᱵᱮᱫ ᱦᱩᱭᱩᱜᱼᱟ᱾ ᱡᱮ ᱫᱮᱵᱫᱟᱥ ᱵᱟᱹᱵᱩ ᱱᱚᱝᱠᱟᱭ ᱢᱮᱱ ᱠᱮᱜᱼᱟ ᱡᱮ ᱜᱟᱞᱢᱟᱨᱟᱣ ᱠᱟᱹᱛᱤᱧ ᱯᱮ, ᱟᱨ ᱱᱤᱛ ᱫᱚ ᱟᱡᱜᱮ ᱯᱟᱹᱪᱚᱜ ᱠᱟᱱᱟᱭ ᱡᱮ ᱵᱟᱝ, ᱟᱫᱚ ᱵᱟᱝ, ᱱᱚᱣᱟ ᱫᱚᱧ ᱥᱮᱴᱮᱞᱢᱮᱱᱴᱟ᱾ ᱦᱳᱭ, ᱦᱳᱭ᱾ ᱦᱳᱭ, ᱟᱫᱚ ᱱᱟᱦᱟᱜ ᱱᱚᱣᱟ ᱱᱟᱦᱟᱜ ᱟᱯᱮᱭᱟᱜ ᱢᱚᱪᱟ ᱠᱷᱚᱱ ᱱᱚᱣᱟ ᱟᱸᱡᱚᱢᱚᱜ ᱠᱟᱱ ᱛᱟᱵᱚᱱᱟ, ᱡᱟᱵ ᱛᱟᱠ ᱞᱤᱴᱟᱹ ᱜᱚᱸᱥᱟᱭ ᱚᱯᱮᱨᱟ ᱤᱠᱟᱹ ᱵᱟᱭ ᱠᱷᱚᱡᱚᱜᱼᱟ, ᱛᱟᱵ ᱛᱟᱠ ᱱᱚᱣᱟ ᱵᱮᱝᱜᱚᱞ ᱫᱤᱥᱚᱢ ᱛᱮ ᱡᱟᱛᱨᱟ ᱯᱟᱹᱴᱤ, ᱢᱟᱱᱮ ᱳᱰᱤᱥᱟ ᱨᱮᱱ ᱡᱟᱦᱟᱸ ᱛᱤᱱᱟᱹᱜ ᱜᱮ ᱡᱟᱛᱨᱟ ᱯᱟᱹᱴᱤ ᱢᱮᱱᱟᱜ ᱠᱚᱣᱟ, ᱵᱟᱠᱚ ᱵᱚᱞᱚ ᱫᱟᱲᱮᱭᱟᱜᱼᱟ ᱠᱚ ᱢᱮᱱᱛᱮ ᱱᱟᱦᱟᱜ ᱱᱚᱣᱟ ᱠᱟᱛᱷᱟ ᱯᱮ ᱢᱮᱱᱮᱫ ᱛᱟᱵᱚᱱᱟ᱾ ᱦᱮᱸ, ᱟᱫᱚ ᱱᱚᱣᱟ ᱫᱚ ᱯᱟᱵᱽᱞᱤᱠ ᱠᱚ ᱴᱷᱤᱠᱟ, ᱢᱟᱱᱮ ᱤᱧ ᱮᱥᱠᱟᱨ ᱢᱮᱱ ᱞᱮᱠᱷᱟᱱ ᱫᱚ ᱵᱟᱝ ᱦᱩᱭᱩᱜᱼᱟ᱾ ᱦᱳᱭ, ᱤᱧ ᱮᱥᱠᱟᱨ ᱢᱮᱱ ᱨᱮᱱ ᱪᱤᱞᱤ ᱠᱟᱹᱱᱟᱹᱧ? ᱟᱫᱚ ᱯᱟᱵᱽᱞᱤᱠ ᱠᱚ ᱴᱷᱤᱠᱟ, ᱟᱨ ᱱᱚᱣᱟ ᱯᱚᱱᱚᱛ ᱨᱮᱱ ᱡᱟᱦᱟᱸᱭ ᱢᱟᱹᱡᱷᱤ ᱯᱟᱨᱟᱱᱤᱠ ᱢᱮᱱᱟᱜ ᱠᱚᱣᱟ, ᱱᱩᱠᱩ ᱠᱚ ᱜᱚᱴᱟᱭᱟ᱾ ᱦᱳᱭ, ᱦᱳᱭ᱾ ᱚᱱᱟ ᱨᱮᱫᱚ ᱤᱧᱟᱹᱜ ᱫᱚ ᱪᱮᱫ ᱦᱚᱸ ᱪᱤᱠᱟ ᱨᱮᱱᱟᱜ ᱫᱚ ᱵᱟᱹᱱᱩᱜᱼᱟ᱾ ᱟᱨ ᱤᱧ ᱵᱟᱹᱧ ᱢᱮᱱ ᱫᱟᱲᱮᱭᱟᱠᱚᱣᱟ ᱡᱮ ᱟᱞᱚᱯᱮ ᱤᱭᱟᱹᱭᱟ, ᱢᱮᱱᱟ ᱠᱚ, "ᱥᱟᱞᱟ ᱟᱢ ᱠᱚ ᱫᱟᱞ ᱠᱮᱫ ᱢᱮᱭᱟ, ᱛᱟᱦᱞᱮ ᱱᱟᱴᱚᱠ ᱮᱫᱟᱢ ᱟᱢ ᱫᱚ?" ᱦᱮᱸ? ᱱᱩᱠᱩ ᱵᱚᱫᱱᱟᱢᱮᱫ ᱠᱚᱣᱟ᱾ ᱦᱳᱭ, ᱦᱳᱭ᱾ ᱟᱨ ᱱᱚᱣᱟ ᱢᱟ ᱠᱟᱛᱷᱟ ᱦᱟᱸᱜ ᱵᱟᱝ ᱠᱟᱱ᱾ ᱤᱧᱟᱹᱜ ᱢᱟ ᱚᱱᱠᱟ ᱱᱤᱛ ᱦᱚᱸ ᱩᱭᱦᱟᱹᱨ ᱵᱷᱟᱵᱽᱱᱟ ᱵᱟᱹᱱᱩᱜ ᱛᱤᱧᱟᱹ ᱡᱮ ᱵᱟᱝᱟ᱾ ᱟᱨ ᱡᱚᱛᱷᱮᱥᱴᱚ ᱱᱩᱠᱩ ᱤᱧᱤᱧ ᱨᱮᱥᱯᱮᱠᱴ ᱠᱚᱣᱟ, ᱤᱧ ᱨᱮᱥᱯᱮᱠᱴ ᱛᱮᱜᱤᱧ ᱧᱮᱞᱮ ᱠᱟᱱ ᱛᱟᱦᱮᱸᱱ, ᱱᱤᱛ ᱦᱚᱸᱧ ᱨᱮᱥᱯᱮᱠᱴ ᱮᱭᱟ᱾ ᱢᱮᱱᱠᱷᱟᱱ ᱩᱱᱤ ᱴᱷᱮᱱ, ᱚᱱᱟ ᱞᱚᱠᱠᱷᱚᱱ ᱦᱮᱢᱵᱨᱚᱢ ᱜᱚᱢᱠᱮ ᱴᱷᱮᱱ ᱱᱚᱝᱠᱟᱱ ᱢᱤᱫᱴᱮᱱ ᱢᱤᱥᱵᱤᱦᱮᱵᱽ ᱦᱩᱭᱩᱜᱼᱟ, ᱟᱨ ᱩᱱᱠᱩ ᱨᱮᱱ ᱮᱴᱟᱜ ᱦᱚᱲ ᱠᱚᱴᱷᱮᱱ ᱦᱚᱸ, ᱱᱚᱣᱟ ᱫᱚ ᱢᱟᱱᱮ ᱤᱧ ᱠᱩᱠᱢᱩ ᱛᱮᱦᱚᱸ ᱛᱤᱥ ᱦᱚᱸ ᱵᱟᱹᱧ ᱵᱷᱟᱹᱵᱤᱛ ᱟᱠᱟᱫᱟ᱾ ᱦᱳᱭ, ᱦᱳᱭ᱾ ᱡᱮ ᱱᱚᱝᱠᱟ ᱤᱧ ᱥᱟᱶ ᱠᱚ ᱢᱤᱥᱵᱤᱦᱮᱵᱟ᱾ ᱟᱫᱚ ᱱᱚᱝᱠᱟ ᱜᱮ ᱱᱟᱦᱟᱜ ᱚᱠᱚᱭᱟᱜ ᱩᱭᱦᱟᱹᱨ ᱪᱚ ᱚᱠᱟ ᱞᱮᱠᱟ ᱜᱚᱫᱚᱜᱼᱟ, ᱛᱤᱱ ᱵᱮᱲᱟ ᱨᱮ ᱚᱱᱮ ᱞᱤᱧ ᱢᱮᱱᱟ, ᱵᱩᱫᱽᱫᱷᱤᱭᱟᱱ ᱦᱚᱲ ᱦᱚᱸ ᱠᱟᱹᱴᱤᱡ ᱮ ᱦᱟᱲᱟᱜ ᱜᱚᱫᱚᱜ ᱜᱮᱭᱟ, ᱟᱨ ᱵᱮᱥ ᱵᱮᱥ ᱢᱮᱱ ᱯᱟᱹᱨᱠᱟᱹᱣ ᱦᱚᱲ ᱦᱚᱸ ᱢᱚᱪᱟᱛᱮ ᱚᱱᱠᱟᱱᱟᱜ ᱠᱟᱛᱷᱟ ᱦᱚᱸᱭ ᱨᱚᱲ ᱯᱩᱪᱩᱡ ᱯᱟᱨᱚᱢ ᱜᱚᱫ ᱜᱮᱭᱟ᱾ ᱟᱫᱚ ᱚᱱᱟ ᱢᱮᱱ ᱛᱟᱞᱟᱛᱮ ᱚᱱᱮ ᱵᱚ ᱢᱮᱱᱟ, ᱢᱟᱹᱱᱢᱤ ᱜᱮᱵᱚ ᱵᱷᱩᱞᱟ, ᱢᱟᱹᱱᱢᱤ ᱛᱟᱞᱟ ᱨᱮᱜᱮ ᱡᱮᱢᱚᱱ ᱥᱟᱞᱟ ᱥᱚᱢᱟᱫᱷᱟᱱ᱾ ᱮᱠᱫᱚᱢ ᱞᱟᱠᱷ ᱞᱟᱠᱷ ᱴᱟᱠᱟ ᱨᱮᱱᱟᱜ, ᱦᱟᱡᱟᱨ ᱦᱟᱡᱟᱨ ᱠᱳᱴᱤ ᱠᱳᱴᱤ ᱴᱟᱠᱟ ᱨᱮᱱᱟᱜ ᱠᱟᱛᱷᱟᱢ ᱞᱟᱹᱭᱮᱫ, ᱢᱮᱱᱠᱷᱟᱱ ᱱᱤᱛ ᱫᱷᱟᱹᱨᱤᱡ ᱩᱱᱤ ᱚᱱᱟ ᱠᱤ ᱥᱤᱠᱟᱹᱨ ᱠᱟᱫᱟ ᱡᱟᱦᱟᱸ ᱠᱟᱛᱷᱟ ᱟᱢᱮᱢ ᱢᱮᱱ ᱠᱮᱜᱼᱟ? ᱦᱳᱭ, ᱦᱳᱭ᱾ ᱩᱱᱤ ᱱᱤᱛ ᱫᱷᱟᱹᱨᱤᱡ ᱮ ᱢᱮᱱ ᱠᱟᱫᱟ? ᱟᱫᱚ ᱤᱧ ᱱᱚᱣᱟ ᱫᱚ ᱯᱨᱮᱥᱟᱨᱤᱧ ᱠᱟᱱ ᱞᱮᱠᱟ ᱵᱟᱝ ᱦᱩᱭᱩᱜ ᱠᱟᱱᱟ? ᱦᱳᱭ, ᱦᱳᱭ᱾ ᱡᱮ ᱩᱱᱤ ᱜᱟᱹᱞᱛᱤ ᱠᱟᱫᱟ, ᱛᱟᱦᱞᱮ ᱟᱢ ᱫᱚ ᱩᱱᱤᱭᱟᱜ ᱜᱟᱹᱞᱛᱤ ᱫᱚ ᱢᱟᱯ ᱠᱟᱛᱟᱭ ᱢᱮ, ᱫᱟᱞ ᱡᱚᱢ ᱠᱟᱫᱟᱢ, ᱟᱫᱚ ᱟᱢ ᱫᱚ ᱛᱷᱤᱨ ᱠᱚᱜ ᱢᱮ᱾ ᱱᱚᱝᱠᱟ ᱵᱟᱝ ᱦᱩᱭᱩᱜ ᱠᱟᱱᱟ ᱠᱟᱛᱷᱟ ᱫᱚ᱾ ᱢᱟᱱᱮ ᱩᱱᱤ ᱫᱚ ᱟᱭᱟᱜ ᱡᱟᱭᱜᱟ ᱨᱮ ᱥᱴᱮᱱᱰ ᱢᱮᱱᱟᱭᱟ᱾ ᱦᱳᱭ, ᱡᱮ ᱟᱞᱮ ᱢᱟ ᱵᱟᱞᱮ ᱫᱟᱞ ᱟᱠᱟᱫᱮ᱾ ᱠᱟᱛᱷᱟ ᱠᱟᱱᱟ ᱥᱮ ᱵᱟᱝ? ᱢᱟ ᱱᱚᱣᱟ ᱨᱮᱱᱟᱜ ᱡᱚᱵᱟᱵ ᱮᱢᱚᱜ ᱛᱤᱧ ᱢᱮ᱾ ᱦᱳᱭ, ᱦᱳᱭ, ᱠᱟᱛᱷᱟ ᱫᱚ ᱚᱱᱠᱟ ᱜᱮᱭᱟ, ᱚᱱᱠᱟ ᱫᱚ ᱠᱟᱛᱷᱟ ᱫᱚ ᱚᱱᱠᱟ ᱜᱮᱭᱟ᱾ ᱟᱹᱫᱤᱢ ᱡᱩᱢᱤᱫ ᱮ ᱥᱮᱱ ᱮᱱᱟ, ᱚᱠᱟ ᱞᱮᱠᱟᱭ ᱞᱟᱹᱭ ᱠᱮᱜᱼᱟ ᱡᱮ ᱟᱞᱮ ᱢᱟ ᱦᱟᱸᱜ ᱵᱟᱞᱮ ᱱᱚᱝᱠᱟ ᱟᱠᱟᱫᱟ᱾ ᱟᱢ ᱫᱚ ᱟᱫᱚ ᱱᱩᱱᱟᱹᱜ ᱴᱩᱠᱩ ᱢᱟᱱᱮ ᱠᱚᱢᱚᱱ ᱥᱮᱱᱥ ᱵᱟᱹᱱᱩᱜ ᱛᱟᱭᱟ ᱱᱩᱭ ᱦᱚᱲᱟᱜ, ᱡᱮ ᱟᱢ ᱨᱤᱯᱳর্ᱴᱟᱨ ᱥᱟᱶᱛᱮ ᱟᱢ ᱵᱟᱢ ᱢᱤᱥᱵᱤᱦᱮᱵᱽ ᱫᱟᱲᱮᱭᱟᱜᱼᱟ᱾ ᱦᱳᱭ᱾ ᱩᱱᱤ ᱠᱟᱣᱩᱱᱴᱟᱨ ᱵᱟᱢ ᱠᱩᱠᱞᱤ ᱫᱟᱲᱮᱣᱟᱭᱟ, ᱩᱱᱤᱭᱟᱜ ᱠᱮᱢᱨᱟ ᱟᱢ ᱵᱟᱢ ᱫᱟᱱᱟᱝ ᱫᱟᱲᱮᱭᱟᱜᱼᱟ᱾ ᱢᱟᱱᱮ ᱱᱤᱭᱟᱹ ᱴᱩᱠᱩ ᱠᱚᱢᱚᱱ ᱥᱮᱱᱥ ᱵᱟᱹᱱᱩᱜ ᱛᱟᱠᱚᱣᱟ ᱩᱱᱠᱩᱣᱟᱜ᱾ ᱩᱱᱠᱩ ᱦᱤᱨᱳ ᱦᱤᱨᱳᱭᱤᱱ ᱠᱚ ᱞᱮᱠᱷᱟᱜ ᱠᱟᱱᱟ, ᱩᱱᱠᱩ ᱥᱟᱶᱛᱟ ᱥᱩᱥᱟᱹᱨ ᱨᱮᱱᱟᱜ ᱠᱟᱛᱷᱟ ᱠᱚ ᱞᱟᱹᱭᱫᱟ, ᱩᱱᱠᱩ ᱚᱠᱟ ᱞᱮᱠᱟ ᱤᱧ ᱠᱚ ᱠᱩᱞᱤᱧ ᱠᱟᱱᱟ, ᱤᱧᱟᱹᱜ ᱧᱩᱛᱩᱢ ᱨᱮᱱᱟᱜ ᱢᱤᱱᱥ ᱠᱚ ᱠᱩᱞᱤᱧᱟ᱾ ᱟᱫᱚ ᱤᱧ ᱚᱱᱟ ᱫᱚ ᱧᱩᱛᱩᱢ ᱡᱚᱝ ᱠᱟᱣᱱᱟ ᱱᱤᱡᱮᱛᱮ᱾ ᱟᱫᱚ ᱤᱧ ᱜᱚᱜᱚ ᱵᱟᱵᱟ ᱥᱟᱵ ᱠᱤᱱ ᱦᱩᱭᱩᱜᱼᱟ, ᱛᱟᱦᱞᱮ ᱤᱧ ᱦᱟᱲᱟᱢ ᱵᱟ ᱥᱟᱵᱮ ᱦᱩᱭᱩᱜᱼᱟ ᱡᱟᱦᱟᱸᱭ ᱫᱚ᱾ ᱛᱚ ᱱᱚᱣᱟ ᱠᱚᱫᱚ ᱚᱠᱟ ᱞᱮᱠᱟᱱᱟᱜ? ᱤᱧ ᱪᱮᱛᱟᱱ ᱢᱤᱥᱵᱤᱦᱮᱵᱷ ᱦᱩᱭᱩᱜ ᱠᱟᱱᱟ᱾ ᱟᱨᱚ ᱡᱩᱫᱤ ᱢᱟᱱᱮ ᱟᱯᱮ ᱠᱚ ᱧᱮᱞ ᱯᱮ, ᱢᱟᱱᱮ ᱵᱟᱹᱧ ᱵᱟᱲᱟᱭᱟ ᱦᱟᱸᱜ ᱟᱢ ᱥᱟᱶᱛᱟ ᱥᱩᱥᱟᱹᱨ ᱞᱮᱠᱟᱛᱮᱢ ᱯᱷᱳᱱ ᱠᱟᱫᱟ ᱥᱮ ᱨᱤᱯᱳᱨᱴᱟᱨ ᱞᱮᱠᱟᱛᱮ ᱥᱮ ᱩᱱᱠᱩ ᱯᱟᱥᱴᱟ ᱥᱮᱫ ᱠᱷᱚᱱᱟᱜ, ᱱᱚᱣᱟ ᱤᱧ ᱵᱟᱹᱧ ᱵᱟᱲᱟᱭᱟ᱾ ᱦᱳᱭ, ᱦᱳᱭ᱾ ᱟᱫᱚ ᱟᱯᱮ ᱩᱭᱦᱟᱹᱨ ᱵᱷᱟᱹᱵᱤᱛᱚᱜ ᱛᱟᱵᱚᱱ ᱯᱮ, ᱡᱩᱫᱤ ᱤᱧᱟᱹᱜ ᱡᱟᱦᱟᱸ ᱨᱮ ᱜᱟᱹᱞᱛᱤ ᱯᱮ ᱧᱮᱞ ᱮᱫᱟ, ᱚᱵᱚᱥᱥᱳᱭ ᱥᱟᱵ ᱫᱩᱲᱩᱵ ᱤᱧ ᱯᱮ᱾ ᱤᱧ ᱱᱤᱛ ᱦᱚᱸ ᱜᱟᱞᱢᱟᱨᱟᱣ ᱞᱟᱹᱜᱤᱫ ᱨᱟᱹᱡᱤ ᱢᱤᱱᱟᱹᱧᱟ᱾ ᱛᱚᱵᱮ ᱤᱧ ᱮᱥᱠᱟᱨ ᱫᱚ ᱵᱟᱝ, ᱱᱩᱠᱩ ᱯᱟᱨᱜᱟᱱᱟ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱱᱚᱰᱮ ᱤᱭᱩᱯᱷᱟ ᱢᱮᱱᱟᱜᱼᱟ, United Forum of All Adivasi Organization, ᱡᱟᱦᱟᱸ ᱫᱚ ᱟᱞᱮ ᱯᱚᱥᱪᱤᱢ ᱵᱟᱝᱞᱟ ᱨᱮ 46ᱴᱤ ᱜᱚᱱᱚ ᱥᱚᱝᱜᱚᱴᱷᱚᱱ ᱢᱮᱱᱟᱜ ᱠᱚᱣᱟ, ᱢᱟᱱᱮ ᱥᱟᱱᱟᱢ ᱢᱟᱹᱡᱷᱤ, ᱥᱟᱱᱛᱟᱲ, ᱢᱟᱦᱞᱮ, ᱢᱩᱰᱟᱹ ᱠᱷᱚᱱᱟᱜ ᱟᱨᱟᱢᱵᱷᱚ ᱠᱟᱛᱮ ᱡᱟᱦᱟᱸ ᱛᱤᱱᱟᱹᱜ, ᱦᱳᱭ, ᱦᱳᱭ, ᱮᱠᱫᱚᱢ ᱩᱛᱛᱚᱨ ᱵᱚᱝᱜᱚ ᱠᱷᱚᱱᱟᱜ ᱫᱚᱠᱠᱷᱤᱱ ᱵᱚᱝᱜᱚ, ᱱᱩᱠᱩ ᱴᱷᱮᱱ ᱚᱱᱟ ᱠᱟᱛᱷᱟ ᱥᱮᱱ ᱟᱠᱟᱱᱟ᱾ ᱱᱩᱠᱩ ᱡᱟᱦᱟᱸ ᱠᱚ ᱢᱮᱱᱟ, ᱤᱧ ᱫᱚ ᱚᱱᱟ ᱛᱮᱜᱮ᱾ ᱤᱧ ᱢᱮᱱ ᱠᱟᱛᱮ ᱫᱚ ᱟᱫᱚ ᱜᱚᱝᱠᱮ, ᱢᱟᱱᱮ ᱤᱠᱟᱹ ᱠᱟᱹᱧ ᱯᱮ, ᱤᱧ ᱴᱷᱮᱱ ᱫᱚ ᱱᱚᱣᱟ ᱠᱮᱥ ᱫᱚ ᱵᱟᱹᱱᱩᱜᱼᱟ᱾ ᱦᱳᱭ, ᱦᱳᱭ᱾ ᱱᱤᱭᱟᱹ ᱜᱮ ᱢᱩᱪᱟᱹᱫ ᱠᱟᱛᱷᱟ᱾ ᱦᱳᱭ, ᱴᱷᱤᱠ ᱜᱮᱭᱟ, ᱟᱭᱢᱟ ᱥᱟᱨᱦᱟᱣ ᱜᱚᱝᱠᱮ᱾ ᱟᱫᱚ ᱢᱩᱪᱟᱹᱫ ᱨᱮ ᱱᱚᱣᱟ ᱠᱟᱛᱷᱟ ᱞᱤᱧ ᱢᱮᱱᱟ, ᱡᱟᱦᱟᱸᱭ ᱜᱮᱵᱚ ᱵᱷᱩᱞ ᱟᱠᱟᱫ, ᱡᱟᱦᱟᱸ ᱠᱚ ᱵᱟᱹᱲᱤᱡ ᱟᱠᱟᱫ, ᱟᱵᱚᱣᱟᱜ ᱫᱷᱚᱨᱚᱢ ᱟᱠᱷᱲᱟ ᱛᱟᱞᱟᱨᱮ ᱫᱩᱲᱩᱵ ᱢᱤᱫ ᱠᱟᱛᱮ ᱱᱚᱣᱟ ᱵᱚ ᱥᱟᱞᱟ ᱜᱚᱴᱟᱭ ᱢᱟ, ᱡᱟᱦᱟᱸᱛᱮ ᱵᱟᱹᱲᱤᱡᱟᱜ ᱫᱚ ᱵᱟᱨᱜᱤᱞ ᱠᱟᱛᱮ ᱵᱩᱜᱤᱭᱟᱜ ᱜᱮᱵᱚ ᱥᱟᱵ ᱨᱟᱠᱟᱵ ᱢᱟ ᱟᱨ ᱥᱟᱶᱛᱟ ᱨᱮ, ᱥᱚᱢᱟᱡᱽ ᱨᱮ ᱵᱩᱜᱤ ᱟᱨ ᱱᱟᱯᱟᱭ ᱨᱮᱜᱮ ᱵᱚ ᱛᱟᱦᱮᱱ ᱢᱟ᱾ ᱱᱤᱭᱟᱹ ᱜᱮ ᱟᱹᱞᱤᱧᱟᱜ ᱢᱮᱱ᱾ ᱮᱠᱟᱞ, ᱮᱠᱟᱞ, ᱮᱠᱟᱞ᱾ ᱱᱚᱣᱟ ᱨᱮᱢᱟ ᱤᱧ ᱱᱤᱛ ᱦᱚᱸ ᱠᱟᱭᱮᱢ ᱢᱤᱱᱟᱹᱧᱟ ᱚᱱᱟ ᱡᱟᱭᱜᱟ ᱨᱮ᱾ ᱦᱳᱭ, ᱤᱧ ᱯᱟᱥᱴᱟ ᱥᱮᱫ ᱠᱷᱚᱱ ᱫᱚ᱾ ᱴᱷᱤᱠ ᱜᱮᱭᱟ, ᱴᱷᱤᱠ᱾ ᱟᱫᱚ ᱴᱷᱤᱠ, ᱴᱷᱤᱠ, ᱴᱷᱤᱠ᱾ ᱢᱟ ᱜᱚᱝᱠᱮ, ᱟᱹᱰᱤ ᱟᱭᱢᱟ ᱥᱟᱨᱦᱟᱣ ᱜᱚᱝᱠᱮ, ᱢᱟ ᱡᱚᱦᱟᱨ᱾